ᱢᱟᱱᱚᱛᱟᱱ ᱜᱚ ᱵᱟᱵᱟ, ᱵᱚᱭᱦᱟ ᱢᱤᱥᱮᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱛᱤᱱᱟᱹᱜ ᱦᱚᱲ ᱠᱳᱨᱴ ᱨᱩᱢ ᱥᱮ ᱵᱤᱪᱟᱹᱨ, ᱚᱠᱟ ᱫᱚ ᱟᱪᱟᱨ ᱵᱤᱪᱟᱹᱨ ᱡᱟᱦᱟᱸ ᱨᱮ ᱦᱩᱭᱩᱜ ᱠᱳᱨᱴ, ᱚᱱᱟ ᱡᱟᱭᱜᱟ ᱯᱮ ᱥᱮᱱ ᱵᱟᱲᱟ ᱟᱠᱟᱱᱟ? ᱡᱩᱫᱤ ᱯᱮ ᱥᱮᱱ ᱟᱠᱟᱱ ᱛᱟᱵᱚᱱ ᱠᱷᱟᱱ, ᱚᱸᱰᱮ ᱯᱮ ᱧᱮᱞ ᱟᱠᱟᱫᱟ, ᱠᱳᱨᱴ ᱨᱮ ᱢᱤᱫᱴᱮᱡ ᱛᱩᱞᱟᱹ ᱛᱟᱦᱮᱱᱟ᱾ ᱟᱨ ᱛᱟᱠ ᱛᱟᱠ ᱨᱤᱧ ᱦᱩᱫᱤᱥᱟ, ᱚᱱᱟ ᱛᱩᱞᱟᱹ ᱫᱚ ᱪᱮᱫᱟᱜ ᱠᱚ ᱫᱚᱦᱚ ᱟᱠᱟᱫᱟ ᱚᱸᱰᱮ? ᱟᱨ ᱱᱚᱣᱟ ᱦᱚᱧ ᱦᱩᱫᱤᱥᱟ, ᱛᱤᱱᱟᱹᱜ ᱢᱚᱡᱽ ᱦᱩᱭ ᱠᱚᱜᱼᱟ ᱡᱩᱫᱤ ᱚᱸᱰᱮ ᱡᱟᱦᱟᱸᱭ ᱫᱩᱲᱩᱵ ᱟᱠᱟᱱ ᱩᱱᱤ ᱡᱚᱡᱽ ᱫᱚ ᱥᱮ ᱡᱚᱡᱽ ᱥᱟᱦᱮᱵᱽ ᱫᱚ ᱡᱮᱢᱚᱱ ᱢᱤᱫᱴᱮᱱ ᱦᱚᱲᱟᱜ ᱵᱷᱟᱜᱮ ᱟᱨ ᱵᱟᱹᱲᱤᱡ ᱠᱟᱹᱢᱤ ᱛᱩᱞᱟᱹ ᱠᱟᱛᱮ ᱮ ᱵᱤᱪᱟᱹᱨ᱾ ᱛᱤᱱᱟᱹᱜ ᱢᱚᱡᱽ ᱦᱩᱭ ᱠᱚᱜᱼᱟ, ᱢᱤᱫᱴᱮᱱ ᱦᱚᱲ ᱡᱩᱫᱤ ᱠᱩᱢᱵᱽᱲᱩᱭᱮᱫᱟᱭ ᱟᱨ ᱠᱩᱢᱵᱽᱲᱩ ᱡᱚᱠᱷᱮᱡ ᱮ ᱥᱟᱵ ᱦᱚᱪᱚᱭᱮᱱᱟ ᱟᱨ ᱥᱟᱵ ᱠᱟᱛᱮ ᱚᱸᱰᱮ ᱠᱚ ᱤᱫᱤ ᱠᱮᱫᱮᱭᱟ ᱟᱨ ᱥᱟᱹᱨᱤᱜᱮ ᱩᱱᱤ ᱢᱤᱫᱴᱮᱱ ᱫᱳᱥᱤᱜᱟᱨ ᱮ ᱦᱩᱭᱱᱟ ᱥᱮ ᱩᱱᱤ ᱨᱮ ᱢᱤᱫᱴᱮᱱ ᱫᱳᱥ ᱞᱟᱜᱟᱣ ᱮᱱᱟ, ᱫᱳᱥ ᱧᱟᱢ ᱮᱱᱟ ᱡᱮ ᱱᱩᱭ ᱦᱚᱲ ᱫᱚᱭ ᱠᱩᱢᱵᱽᱲᱩᱭᱮᱫ ᱠᱟᱱ ᱛᱟᱦᱮᱸ ᱠᱟᱱᱟ ᱟᱨ ᱮ ᱥᱟᱵ ᱦᱚᱪᱚ ᱟᱠᱟᱱᱟ᱾ ᱟᱨ ᱚᱱᱟ ᱡᱟᱭᱜᱟ ᱨᱮ ᱡᱩᱫᱤ ᱡᱟᱡᱽ ᱱᱚᱣᱟᱭ ᱢᱮᱱ ᱞᱮᱠᱷᱟᱡ, ᱴᱷᱤᱠ ᱜᱮᱭᱟ, ᱱᱩᱭ ᱢᱤᱫ ᱡᱟᱭᱜᱟ ᱨᱮ ᱠᱩᱢᱵᱽᱲᱩ ᱟᱠᱟᱫᱟ, ᱢᱤᱫ ᱫᱚᱢᱮ ᱫᱳᱥ ᱟᱠᱟᱫᱟ, ᱫᱮᱞᱟ ᱥᱮ ᱵᱚᱱ ᱧᱮᱞ ᱞᱮᱜᱮ ᱱᱩᱭ ᱦᱚᱲ ᱛᱤᱱᱟᱹᱜ ᱵᱷᱟᱜᱮ ᱠᱟᱹᱢᱤ ᱠᱟᱹᱢᱤ ᱟᱠᱟᱫᱟ᱾ ᱟᱨ ᱥᱮᱸᱫᱽᱨᱟ ᱧᱟᱢ ᱠᱟᱛᱮ ᱡᱩᱫᱤ ᱠᱚ ᱧᱮᱞ ᱠᱮᱫᱟ ᱩᱱᱤᱭᱟᱜ ᱵᱷᱟᱜᱮ ᱠᱟᱹᱢᱤ ᱫᱚ ᱟᱹᱰᱤ ᱩᱛᱟᱹᱨ ᱢᱮᱱᱟᱜᱼᱟ, ᱟᱨ ᱠᱚ ᱛᱩᱞᱟᱹ ᱠᱮᱫᱟ ᱵᱷᱟᱜᱮ ᱠᱟᱹᱢᱤ ᱟᱨ ᱵᱟᱹᱲᱤᱡ ᱠᱟᱹᱢᱤ ᱥᱮ ᱚᱱᱟ ᱠᱩᱢᱵᱽᱲᱩ ᱟᱠᱟᱫ ᱚᱱᱟ, ᱛᱚ ᱟᱨ ᱚᱱᱟ ᱛᱩᱞᱟᱹ ᱨᱮ ᱵᱷᱟᱜᱮ ᱠᱟᱹᱢᱤ ᱡᱩᱫᱤ ᱦᱟᱢᱟᱞ ᱮᱱ ᱠᱷᱟᱱ, ᱛᱚᱵᱮ ᱩᱱᱤ ᱫᱚ ᱵᱟᱠᱚ ᱥᱟᱹᱡᱟᱹᱭᱮ᱾ ᱡᱩᱫᱤ ᱚᱱᱠᱟ ᱛᱟᱦᱮᱱ ᱠᱷᱟᱱ ᱫᱚ ᱛᱤᱱᱟᱹᱜ ᱢᱚᱡᱽ ᱦᱩᱭ ᱠᱚᱜᱼᱟ᱾ ᱡᱟᱦᱟᱸᱭ ᱦᱚᱲ ᱜᱮ, ᱟᱪᱪᱷᱟ, ᱛᱤᱱᱟᱹᱜ ᱵᱷᱟᱜᱮ ᱠᱟᱹᱢᱤᱧ ᱠᱟᱹᱢᱤ ᱟᱠᱟᱫᱟ, ᱦᱚᱸ, ᱱᱤᱱᱟᱹᱜ ᱜᱟᱱ ᱵᱷᱟᱜᱮ ᱠᱟᱹᱢᱤᱧ ᱠᱟᱹᱢᱤ ᱟᱠᱟᱫᱟ, ᱛᱚᱵᱮ ᱱᱤᱱᱟᱹᱜ ᱜᱟᱱ ᱵᱟᱹᱲᱤᱡ ᱤᱧ ᱠᱟᱹᱢᱤ ᱞᱮᱠᱷᱟᱡ ᱨᱮᱦᱚᱸ ᱤᱧ ᱫᱚ ᱡᱟᱦᱟᱱ ᱫᱳᱥ ᱫᱚ ᱵᱟᱝ ᱞᱟᱜᱟᱣ ᱤᱧᱟ ᱟᱨ ᱱᱚᱣᱟ ᱠᱷᱚᱱ ᱤᱧ ᱵᱟᱧᱪᱟᱣ ᱫᱟᱲᱮᱭᱟᱜᱼᱟ᱾ ᱢᱮᱱᱠᱷᱟᱱ ᱛᱤᱥ ᱦᱚᱸ ᱚᱱᱠᱟ ᱫᱚ ᱵᱟᱝ ᱦᱩᱭᱩᱜᱼᱟ᱾ ᱟᱢ ᱫᱚ ᱡᱩᱫᱤ ᱡᱟᱦᱟᱸ ᱛᱤᱱᱟᱹᱜ ᱜᱮ ᱵᱷᱟᱜᱮ ᱠᱟᱹᱢᱤᱢ ᱠᱟᱹᱢᱤ ᱟᱠᱟᱫ, ᱟᱹᱰᱤ ᱟᱭᱢᱟ ᱵᱷᱟᱜᱮ ᱠᱟᱹᱢᱤᱢ ᱠᱟᱹᱢᱤ ᱟᱠᱟᱫ, ᱮᱱ ᱨᱮᱦᱚᱸ ᱡᱩᱫᱤ ᱢᱤᱫᱴᱮᱱ ᱡᱟᱭᱜᱟ ᱨᱮᱦᱚᱸ ᱡᱟᱦᱟᱸ ᱨᱮᱢ ᱵᱷᱩᱞ ᱠᱮᱫ, ᱛᱚᱵᱮ ᱫᱚ ᱵᱷᱟᱹᱭ, ᱟᱢ ᱫᱚ ᱥᱟᱹᱡᱟᱹᱭ ᱫᱚᱢ ᱧᱟᱢ ᱜᱮᱭᱟ᱾ ᱪᱮᱫᱟᱜ ᱱᱚᱣᱟ ᱠᱟᱛᱷᱟᱧ ᱢᱮᱱᱫᱟ? ᱡᱩᱫᱤ ᱵᱚᱱ ᱧᱮᱞ ᱞᱮᱠᱷᱟᱡ ᱡᱮ ᱢᱟᱱᱣᱟ ᱫᱚ, ᱡᱚᱛᱚ ᱢᱟᱱᱣᱟ ᱜᱮᱵᱚᱱ ᱠᱟᱹᱭᱟᱱ ᱢᱟᱱᱣᱟ ᱠᱟᱱᱟ, ᱟᱨ ᱢᱤᱫ ᱫᱤᱱ ᱦᱤᱞᱳᱜ ᱡᱚᱛᱚ ᱢᱟᱱᱣᱟ ᱜᱮ ᱤᱥᱚᱨ ᱵᱟᱵᱟ ᱫᱚᱭ ᱵᱤᱪᱟᱹᱨ ᱵᱚᱱᱟ᱾ ᱟᱨ ᱚᱱᱟ ᱵᱤᱪᱟᱹᱨ ᱦᱤᱞᱳᱜ ᱪᱮᱫ ᱞᱮᱠᱟ ᱤᱥᱚᱨ ᱵᱟᱵᱟ ᱫᱚ ᱟᱵᱚᱭ ᱵᱤᱪᱟᱹᱨ ᱵᱚᱱᱟ᱾ ᱟᱹᱰᱤ ᱩᱛᱟᱹᱨ ᱦᱚᱲ ᱫᱚ ᱱᱚᱣᱟ ᱠᱚ ᱦᱩᱫᱤᱥᱟ ᱡᱮ ᱤᱥᱚᱨ ᱵᱟᱵᱟ ᱛᱤᱨᱮ ᱵᱤᱪᱟᱹᱨ ᱵᱚᱱ, ᱩᱱ ᱡᱚᱠᱷᱮᱡ ᱩᱱᱤ ᱫᱚ ᱟᱵᱚᱣᱟᱜ ᱵᱷᱟᱹᱜᱤ ᱠᱟᱹᱢᱤ ᱟᱨ ᱵᱟᱹᱲᱤᱡ ᱠᱟᱹᱢᱤ ᱧᱮᱞᱟ ᱟᱨ ᱚᱱᱟ ᱵᱟᱱᱟᱨ ᱮ ᱛᱩᱞᱟᱹᱭᱟ, ᱟᱨ ᱡᱟᱦᱟᱸᱴᱟᱜ ᱜᱮ ᱵᱟᱹᱲᱛᱤ ᱦᱟᱢᱟᱞᱚᱜ, ᱵᱟᱹᱲᱤᱡ ᱠᱟᱹᱢᱤ ᱦᱟᱢᱟᱞᱚᱜ ᱠᱷᱟᱱ ᱮ ᱥᱟᱹᱡᱟᱹᱭ ᱵᱚᱱᱟ, ᱵᱷᱟᱹᱜᱤ ᱠᱟᱹᱢᱤ ᱦᱟᱢᱟᱞᱚᱜ ᱠᱷᱟᱱ ᱛᱚᱵᱮ ᱫᱷᱚᱨᱚᱢ ᱵᱚᱱ ᱞᱮᱠᱷᱟ ᱦᱚᱪᱚᱜᱼᱟ᱾ ᱱᱚᱝᱠᱟᱱ ᱯᱟᱹᱛᱭᱟᱹᱣ ᱢᱮᱱᱟᱜᱼᱟ᱾ ᱟᱫᱚ ᱤᱧ ᱫᱚ ᱛᱟᱠ ᱛᱟᱠ ᱨᱮ ᱱᱚᱣᱟᱧ ᱦᱩᱫᱤᱥᱟ, ᱡᱩᱫᱤ ᱱᱚᱣᱟ ᱫᱷᱟᱹᱨᱛᱤ ᱨᱮᱱ ᱡᱟᱡᱽ ᱡᱩᱫᱤ ᱟᱢᱟᱜ ᱵᱷᱟᱹᱜᱤ ᱠᱟᱹᱢᱤ ᱟᱨ ᱵᱟᱹᱲᱤᱡ ᱠᱟᱹᱢᱤ ᱵᱟᱭ ᱛᱩᱞᱟᱹᱭ ᱟᱨ ᱚᱱᱟ ᱦᱤᱥᱟᱹᱵ ᱛᱮ ᱵᱟᱭ ᱵᱤᱪᱟᱹᱨ, ᱛᱚᱵᱮ ᱪᱤᱠᱟ ᱤᱥᱚᱨ ᱵᱟᱵᱟ ᱫᱚ ᱟᱵᱚᱣᱟᱜ ᱵᱷᱟᱹᱜᱤ ᱠᱟᱹᱢᱤ ᱟᱨ ᱵᱟᱹᱲᱤᱡ ᱠᱟᱹᱢᱤ ᱛᱩᱞᱟᱹ ᱠᱟᱛᱮ ᱟᱵᱚᱣᱟᱜ ᱵᱤᱪᱟᱹᱨᱟ? ᱯᱟᱥᱮᱡ ᱵᱟᱝ᱾ ᱵᱟᱹᱧ ᱢᱮᱱᱟ ᱯᱟᱥᱮᱡ ᱵᱟᱝ ᱫᱚ, ᱱᱚᱝᱠᱟ ᱫᱚ ᱮᱠᱫᱚᱢ ᱛᱮᱜᱮ ᱵᱟᱝ ᱦᱩᱭᱩᱜᱼᱟ᱾ ᱱᱚᱣᱟ ᱫᱚ ᱛᱤᱥ ᱨᱮᱦᱚᱸ ᱵᱟᱝ ᱦᱩᱭᱩᱜᱼᱟ ᱡᱮ ᱤᱥᱚᱨ ᱵᱟᱵᱟ ᱟᱵᱚᱣᱟᱜ ᱵᱷᱟᱹᱜᱤ ᱠᱟᱹᱢᱤ ᱟᱨ ᱵᱟᱹᱲᱤᱡ ᱠᱟᱹᱢᱤ ᱛᱩᱞᱟᱹ ᱠᱟᱛᱮ ᱟᱵᱚᱭ ᱵᱤᱪᱟᱹᱨ ᱵᱚᱱ᱾ ᱱᱚᱣᱟ ᱫᱷᱟᱹᱨᱛᱤ ᱨᱮᱱ ᱡᱟᱡᱽ ᱡᱩᱫᱤ ᱵᱟᱭ ᱚᱱᱠᱟᱭ, ᱵᱷᱟᱹᱜᱤ ᱠᱟᱹᱢᱤ ᱟᱨ ᱵᱟᱹᱲᱤᱡ ᱠᱟᱹᱢᱤ ᱛᱩᱞᱟᱹ ᱠᱟᱛᱮ ᱵᱟᱭ ᱵᱤᱪᱟᱹᱨ, ᱛᱚᱵᱮ ᱤᱥᱚᱨ ᱵᱟᱵᱟ ᱦᱚᱸ ᱵᱷᱟᱹᱜᱤ ᱠᱟᱹᱢᱤ ᱟᱨ ᱵᱟᱹᱲᱤᱡ ᱠᱟᱹᱢᱤ ᱧᱮᱞ ᱠᱟᱛᱮ ᱫᱚ ᱵᱟᱭ ᱵᱤᱪᱟᱹᱨᱟ᱾ ᱛᱚᱵᱮ ᱤᱥᱚᱨ ᱵᱟᱵᱟ ᱫᱚ ᱪᱮᱫ ᱞᱮᱠᱟᱛᱮ ᱵᱤᱪᱟᱹᱨᱟ? ᱟᱵᱚ ᱡᱚᱛᱚ ᱢᱟᱱᱣᱟ ᱜᱮ ᱢᱟᱵᱚᱱ ᱠᱟᱹᱭᱟᱱ ᱢᱟᱱᱣᱟ ᱠᱟᱱ᱾ ᱟᱵᱚᱣᱟᱜ ᱠᱟᱹᱭ ᱨᱮᱱᱟᱝ ᱥᱟᱹᱡᱟᱹᱭ ᱠᱷᱚᱱ ᱵᱟᱧᱪᱟᱣ ᱫᱚ ᱪᱮᱫ ᱞᱮᱠᱟᱛᱮ ᱦᱩᱭᱩᱜᱼᱟ? ᱱᱚᱣᱟ ᱞᱟᱹᱜᱤᱫ ᱫᱮᱞᱟ ᱵᱚᱱ ᱪᱟᱞᱟᱜᱼᱟ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 18 ᱦᱟᱹᱴᱤᱧ ᱨᱮᱱᱟᱝ 9 ᱠᱟᱹᱞᱤ ᱠᱷᱚᱱ 14 ᱠᱟᱹᱞᱤ ᱵᱚᱱ ᱧᱮᱞᱟ᱾ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱚᱠᱚᱭ ᱟᱯᱱᱟᱨ ᱛᱮ ᱫᱷᱚᱨᱚᱢ ᱢᱮᱱᱛᱮ ᱠᱚ ᱦᱩᱫᱤᱥᱚᱜ ᱠᱟᱱ ᱟᱨ ᱮᱴᱟᱜ ᱠᱚᱠᱚ ᱱᱤᱦᱟᱹᱛ ᱮᱫ ᱠᱚ ᱠᱟᱱ, ᱩᱱᱠᱩ ᱪᱮᱫ ᱟᱠᱚ ᱞᱟᱹᱜᱤᱫ ᱡᱤᱥᱩ ᱫᱚ ᱱᱚᱣᱟ ᱠᱟᱛᱷᱟᱭ ᱞᱟᱹᱭᱟᱫ ᱠᱚᱣᱟ᱾ 10 ᱠᱟᱹᱞᱤ ᱨᱮᱭ ᱢᱮᱱᱮᱫ ᱠᱟᱱᱟ, ᱵᱟᱨᱭᱟ ᱦᱚᱲ ᱫᱚ ᱠᱚᱭ ᱡᱚᱝ ᱞᱟᱹᱜᱤᱫ ᱢᱚᱱᱫᱤᱞ ᱛᱮᱠᱤᱱ ᱨᱟᱠᱟᱵ ᱪᱟᱞᱟᱣ ᱟᱠᱟᱱᱟ᱾ ᱩᱱᱠᱤᱱ ᱢᱩᱫᱽᱨᱮ ᱢᱤᱫ ᱦᱚᱲ ᱫᱚ ᱯᱷᱟᱹᱨᱤᱥᱤ ᱟᱨ ᱮᱴᱟᱜᱤᱡ ᱫᱚ ᱢᱟᱹᱥᱩᱞ ᱩᱴᱷᱟᱹᱣᱤᱡ ᱮ ᱛᱟᱦᱮᱸ ᱠᱟᱱᱟ᱾ ᱱᱚᱰᱮ ᱵᱟᱨ ᱦᱚᱲ ᱵᱚᱱ ᱧᱮᱞᱮᱫ ᱠᱤᱱᱟ᱾ ᱢᱤᱫᱴᱮᱱ ᱫᱚ ᱠᱟᱱᱟᱭ ᱯᱷᱟᱹᱨᱤᱥᱤ᱾ ᱯᱷᱟᱹᱨᱤᱥᱤ ᱫᱚ ᱚᱠᱚᱭ ᱠᱟᱱᱟ? ᱯᱷᱟᱹᱨᱤᱥᱤ ᱫᱚ ᱢᱤᱫᱴᱮᱡ ᱫᱷᱚᱨᱚᱢ ᱜᱩᱨᱩ ᱠᱟᱱᱟᱭ᱾ ᱩᱱᱤ ᱫᱚ ᱫᱷᱚᱨᱚᱢ ᱰᱟᱦᱟᱨ ᱨᱮ ᱪᱟᱞᱟᱜ ᱦᱚᱲ ᱠᱟᱱᱟᱭ᱾ ᱢᱤᱫᱴᱮᱡ ᱱᱚᱝᱠᱟᱱ ᱦᱚᱲ ᱠᱟᱱᱟᱭ ᱡᱟᱦᱟᱸᱭ ᱫᱚ ᱫᱷᱚᱨᱚᱢ ᱨᱮᱭᱟᱜ ᱚᱠᱟ ᱟᱹᱨᱤᱪᱟᱹᱞᱤ ᱠᱟᱱ, ᱚᱠᱟ ᱱᱤᱭᱚᱢ ᱠᱚ ᱠᱟᱱ, ᱚᱱᱟ ᱱᱤᱭᱚᱢᱮ ᱯᱟᱞᱚᱱᱮ᱾ ᱟᱨ ᱫᱚᱥᱟᱨᱤᱡ ᱡᱩᱫᱤ ᱱᱚᱰᱮ ᱵᱚᱱ ᱧᱮᱞ ᱞᱮᱠᱷᱟᱱ, ᱩᱱᱤ ᱫᱚᱭ ᱢᱟᱹᱥᱩᱞ ᱩᱴᱷᱟᱹᱣᱤᱡ ᱠᱟᱱᱟ᱾ ᱢᱟᱹᱥᱩᱞ ᱩᱴᱷᱟᱹᱣᱤᱡ ᱫᱚ ᱚᱱᱟ ᱡᱤᱥᱩ ᱢᱟᱹᱥᱤᱭᱟᱜ ᱥᱚᱢᱚᱭ ᱨᱮᱫᱚ ᱢᱤᱫᱴᱮᱱ ᱟᱹᱰᱤ ᱛᱮᱫ ᱟᱹᱰᱤ ᱵᱟᱹᱲᱤᱡ ᱦᱚᱲ ᱢᱮᱱ ᱠᱟᱛᱮ ᱧᱩᱢᱩᱜᱚᱜ ᱠᱟᱱ ᱛᱟᱦᱮᱸ ᱠᱟᱱᱟ᱾ ᱮᱱᱛᱮ ᱢᱟᱹᱥᱩᱞ ᱩᱴᱷᱟᱹᱣᱤᱡ ᱫᱚ ᱟᱭᱢᱟ ᱨᱚᱠᱚᱢ ᱮᱲᱮ ᱯᱷᱟᱹᱥᱤᱭᱟᱹᱨᱟ ᱠᱟᱛᱮ ᱩᱱᱤ ᱴᱟᱠᱟᱭ ᱠᱚᱭᱮᱫ ᱠᱚ ᱛᱟᱦᱮᱸ ᱠᱟᱱᱟ᱾ ᱮᱠᱮᱱ ᱤᱱᱟᱹ ᱮᱥᱠᱟᱨ ᱫᱚ ᱵᱟᱝ, ᱩᱱᱤ ᱟᱭᱢᱟ ᱨᱚᱠᱚᱢᱟᱜ ᱥᱚᱨᱠᱟᱨ ᱥᱮᱫ ᱠᱷᱚᱱ ᱚᱠᱟ ᱦᱚᱠ ᱮ ᱧᱟᱢ ᱟᱠᱟᱫ, ᱚᱠᱟ ᱯᱟᱣᱟᱨ ᱮ ᱧᱟᱢ ᱟᱠᱟᱫ, ᱚᱠᱟ ᱚᱫᱷᱤᱠᱟᱨ ᱮ ᱧᱟᱢ ᱟᱠᱟᱫ, ᱚᱱᱟ ᱚᱫᱷᱤᱠᱟᱨ ᱚᱸᱰᱮ ᱟᱡ ᱮ ᱵᱮᱵᱚᱦᱟᱨᱮᱫ ᱠᱟᱱ ᱛᱟᱦᱮᱸ ᱠᱟᱱᱟ᱾ ᱚᱱᱟ ᱤᱭᱟᱹᱛᱮ ᱡᱟᱦᱟᱸᱭ ᱢᱟᱹᱥᱩᱞ ᱩᱴᱷᱟᱹᱣᱤᱡ ᱫᱚ ᱢᱤᱫᱴᱮᱡ ᱠᱟᱹᱭᱟᱱ ᱦᱚᱲ ᱢᱮᱱ ᱠᱟᱛᱮ ᱤᱱ ᱡᱮᱱᱟᱨᱮᱞ ᱠᱚ ᱢᱮᱛᱟᱭ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱡᱟᱭᱜᱟ ᱨᱮᱜᱮ ᱢᱤᱫᱴᱮᱡ ᱯᱷᱟᱹᱨᱤᱥᱤ ᱫᱚ ᱢᱤᱫᱴᱮᱡ ᱫᱷᱚᱨᱚᱢ ᱦᱚᱲ ᱢᱮᱱ ᱠᱟᱛᱮ ᱞᱮᱠᱷᱟᱜ ᱠᱟᱱ ᱛᱟᱦᱮᱸ ᱠᱟᱱᱟ᱾ 11 ᱠᱟᱹᱞᱤ ᱨᱮ ᱢᱮᱱᱫᱟ, ᱠᱷᱟᱱ ᱩᱱᱤ ᱯᱷᱟᱹᱨᱤᱥᱤ ᱫᱚ ᱛᱤᱸᱜᱩ ᱠᱟᱛᱮ ᱟᱡ ᱵᱟᱵᱚᱛ ᱱᱚᱝᱠᱟᱭ ᱠᱚᱭ ᱠᱮᱫᱟ᱾ ᱵᱟᱱᱟᱨ ᱦᱚᱲ ᱜᱮ ᱤᱥᱚᱨ ᱴᱷᱮᱱ ᱠᱤᱱ ᱥᱮᱱ ᱟᱠᱟᱱᱟ, ᱯᱷᱟᱹᱨᱤᱥᱤ ᱟᱨ ᱱᱩᱭ ᱢᱟᱹᱥᱩᱞ ᱩᱴᱷᱟᱹᱣ᱾ ᱵᱟᱱᱟᱨ ᱦᱚᱲ ᱜᱮ ᱤᱥᱚᱨᱟᱜ ᱢᱚᱱᱫᱤᱨ ᱨᱮᱠᱤᱱ ᱥᱮᱱ ᱟᱠᱟᱱᱟ ᱟᱨ ᱚᱸᱰᱮ ᱠᱤᱱ ᱠᱚᱭᱮᱫ ᱠᱟᱱᱟ᱾ ᱟᱨ ᱱᱚᱸᱰᱮ ᱯᱷᱟᱹᱨᱤᱥᱤ ᱫᱚ ᱱᱚᱝᱠᱟᱭ ᱠᱚᱭ ᱠᱮᱫᱟ, ᱮ ᱤᱥᱚᱨ, ᱜᱩᱱ ᱢᱟᱱᱟᱣ ᱡᱚᱦᱟᱨᱟᱢ ᱠᱟᱹᱱᱟᱹᱧ, ᱮᱱᱛᱮ ᱤᱧ ᱫᱚ ᱮᱴᱟᱜ ᱦᱚᱲ ᱞᱮᱠᱟ ᱞᱩᱞᱩᱴᱤᱡ, ᱵᱮᱫᱷᱚᱨᱚᱢᱤᱡ ᱟᱨ ᱞᱚᱴ ᱜᱷᱩᱴᱤ ᱫᱚᱧ ᱵᱟᱝ ᱠᱟᱱᱟ, ᱥᱮ ᱱᱩᱭ ᱢᱟᱹᱥᱩᱞ ᱩᱴᱷᱟᱹᱣᱤᱡ ᱞᱮᱠᱟ ᱦᱚᱸᱧ ᱵᱟᱝ ᱠᱟᱱᱟ᱾ ᱱᱚᱰᱮ ᱱᱩᱭ ᱦᱚᱲ ᱫᱚᱭ ᱢᱮᱱᱫᱟ, ᱮ ᱯᱨᱚᱵᱷᱩ, ᱤᱧ ᱫᱚ ᱢᱤᱫᱴᱮᱡ ᱫᱷᱚᱨᱚᱢ ᱦᱚᱲ ᱠᱟᱹᱱᱟᱹᱧ, ᱤᱧ ᱫᱚ ᱢᱤᱫᱴᱮᱡ ᱞᱚᱴ ᱜᱷᱩᱴᱤ ᱦᱚᱲ ᱫᱚᱧ ᱵᱟᱝ ᱠᱟᱱᱟ, ᱢᱤᱫᱴᱮᱡ ᱵᱮᱫᱷᱚᱨᱚᱢ ᱦᱚᱲ ᱫᱚᱧ ᱵᱟᱝ ᱠᱟᱱᱟ, ᱟᱨ ᱢᱤᱫᱴᱮᱱ ᱞᱩᱞᱩᱴᱤᱡ ᱦᱚᱸᱧ ᱵᱟᱝ ᱠᱟᱱᱟ᱾ ᱟᱨ ᱯᱟᱥᱮᱡ ᱱᱚᱣᱟ ᱤᱭᱟᱹ ᱛᱮᱜᱮ ᱞᱩᱞᱩᱴᱤᱡ ᱥᱚᱵᱫᱚ ᱫᱚ ᱱᱚᱰᱮᱭ ᱵᱮᱵᱚᱦᱟᱨ ᱠᱮᱫᱟ, ᱮᱱᱛᱮ ᱩᱱᱤ ᱯᱷᱮᱰ ᱨᱮᱜᱮ ᱱᱩᱭ ᱢᱟᱹᱥᱩᱞ ᱩᱴᱷᱟᱹᱣᱤᱡ ᱮ ᱛᱤᱸᱜᱩ ᱟᱠᱟᱱ ᱛᱟᱦᱮᱸ ᱠᱟᱱᱟ᱾ ᱟᱨ ᱢᱟᱹᱥᱩᱞ ᱩᱴᱷᱟᱹᱣᱤᱡ ᱫᱚ ᱞᱩᱞᱩᱴᱤᱡ ᱢᱮᱱ ᱠᱟᱛᱮ ᱢᱤᱫ ᱨᱚᱠᱚᱢ ᱛᱮ ᱠᱚ ᱧᱩᱢ ᱟᱠᱟᱫᱮ ᱛᱟᱦᱮᱸ ᱠᱟᱱᱟ, ᱥᱮ ᱡᱚᱛᱚ ᱦᱚᱲ ᱜᱮ ᱱᱚᱣᱟ ᱠᱚ ᱢᱮᱱᱮᱫ ᱠᱟᱱ ᱛᱟᱦᱮᱸ ᱠᱟᱱᱟ ᱡᱮ ᱱᱩᱭ ᱢᱟᱹᱥᱩᱞ ᱩᱴᱷᱟᱹᱣᱤᱡ ᱫᱚᱭ ᱞᱩᱞᱩᱴᱤᱡ ᱠᱟᱱᱟ᱾ ᱟᱨ ᱥᱟᱹᱨᱤᱜᱮ ᱱᱚᱰᱮ ᱱᱩᱭ ᱯᱷᱟᱹᱨᱤᱥᱤ ᱫᱚ ᱩᱱᱤ ᱢᱟᱹᱥᱩᱞ ᱩᱴᱷᱟᱹᱣᱤᱡ ᱥᱚᱸᱜᱮ ᱟᱡ ᱮ ᱡᱩᱨᱤᱭᱮᱱᱟ᱾ ᱮᱱᱛᱮ ᱱᱚᱰᱮ ᱢᱮᱱ ᱮᱫᱟ, ᱱᱩᱭ ᱢᱟᱹᱥᱩᱞ ᱩᱴᱷᱟᱹᱣᱤᱡ ᱞᱮᱠᱟ ᱦᱚᱸᱧ ᱵᱟᱝ ᱠᱟᱱᱟ᱾ ᱤᱧ ᱫᱚ 12 ᱠᱟᱹᱞᱤ ᱨᱮ ᱢᱮᱱᱫᱟ, ᱤᱧ ᱫᱚ ᱦᱟᱯᱛᱟ ᱨᱮ ᱵᱟᱨ ᱫᱷᱟᱣ ᱤᱧ ᱩᱯᱟᱹᱥᱮᱫ ᱠᱟᱱᱟ᱾ ᱵᱟᱯ ᱨᱮ ᱵᱟᱯ, ᱛᱤᱱᱟᱹᱜ ᱫᱷᱚᱨᱚᱢ ᱦᱚᱲ ᱠᱟᱱᱟᱭ᱾ ᱟᱨ ᱤᱧᱟᱹᱜ ᱥᱟᱱᱟᱢ ᱩᱯᱡᱟᱹᱣᱟᱜ ᱟᱨ ᱨᱳᱡᱽᱜᱟᱨᱟᱜ ᱠᱷᱚᱱ 10 ᱦᱟᱹᱴᱤᱧ ᱨᱮᱭᱟᱜ ᱢᱤᱫ ᱦᱟᱹᱴᱤᱧ ᱫᱚ ᱟᱢᱤᱧ ᱮᱢᱟᱢ ᱠᱟᱱᱟ᱾ ᱫᱟᱱ ᱦᱚᱸᱧ ᱮᱢ ᱮᱫᱟ, ᱫᱷᱚᱨᱚᱢ ᱠᱟᱹᱢᱤ ᱦᱚᱸᱧ ᱠᱟᱹᱢᱤᱭᱮᱫᱟ, ᱠᱟᱹᱭ ᱦᱚᱸ ᱵᱟᱹᱧ ᱠᱟᱹᱭ ᱟᱠᱟᱫᱟ ᱟᱨ ᱩᱯᱟᱹᱥ ᱦᱚᱸᱧ ᱩᱯᱟᱹᱥᱮᱫ ᱠᱟᱱᱟ᱾ ᱢᱤᱫ ᱨᱚᱠᱚᱢ ᱛᱮ ᱱᱚᱰᱮ ᱤᱥᱥᱚᱨ ᱴᱷᱮᱱ ᱱᱩᱭ ᱦᱚᱲ ᱫᱚ ᱪᱟᱞᱟᱣ ᱠᱟᱛᱮ ᱢᱤᱫ ᱨᱚᱠᱚᱢ ᱛᱮ ᱱᱚᱣᱟᱭ ᱫᱟᱹᱵᱤᱭᱮᱫᱟᱭ, ᱢᱮᱱᱫᱟ, "ᱮ ᱯᱨᱚᱵᱷᱩ, ᱤᱧ ᱫᱚ ᱟᱢ ᱥᱟᱢᱟᱝ ᱨᱮ ᱢᱤᱫᱴᱮᱡ ᱫᱷᱚᱨᱚᱢ ᱞᱮᱠᱷᱟ ᱚᱪᱚᱜ ᱦᱚᱲ ᱠᱟᱹᱱᱟᱹᱧ᱾ ᱮᱱᱛᱮ ᱤᱧ ᱫᱚ ᱵᱮᱫᱷᱚᱨᱚᱢ ᱠᱟᱹᱢᱤ ᱦᱚᱸ ᱵᱟᱹᱧ ᱠᱟᱹᱢᱤᱭᱮᱫᱟ, ᱤᱧ ᱫᱚ ᱩᱯᱟᱹᱥ ᱦᱚᱸᱧ ᱩᱯᱟᱹᱥ ᱮᱫᱟ ᱟᱨ ᱤᱧ ᱫᱚ ᱫᱟᱱ ᱦᱚᱸᱧ ᱮᱢᱟᱢ ᱠᱟᱱᱟ᱾" ᱟᱨ ᱱᱚᱝᱠᱟ ᱞᱮᱠᱟᱛᱮ ᱩᱱᱤ ᱫᱚ ᱢᱤᱫ ᱨᱚᱠᱚᱢ ᱛᱮ ᱤᱥᱥᱚᱨ ᱴᱷᱮᱱ ᱱᱚᱣᱟᱭ ᱠᱞᱮᱢ ᱠᱮᱫᱟ᱾ ᱢᱤᱫ ᱨᱚᱠᱚᱢ ᱛᱮ, ᱠᱞᱮᱢ ᱫᱚ ᱤᱝᱞᱤᱥ ᱥᱚᱵᱫᱚ ᱠᱟᱱᱟ, ᱢᱤᱫ ᱨᱚᱠᱚᱢ ᱛᱮ ᱤᱥᱥᱚᱨ ᱴᱷᱮᱱ ᱱᱚᱣᱟᱭ ᱦᱚᱠ ᱮ ᱠᱚᱭ ᱠᱮᱫᱟ ᱡᱮ ᱤᱧ ᱫᱚ ᱟᱢ ᱥᱟᱢᱟᱝ ᱨᱮ ᱢᱤᱫᱴᱮᱡ ᱫᱷᱚᱨᱚᱢ ᱞᱮᱠᱷᱟ ᱦᱚᱲ ᱠᱟᱹᱱᱟᱹᱧ᱾ ᱚᱱᱟ ᱡᱟᱭᱜᱟ ᱨᱮ 13 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱢᱮᱱ ᱮᱫᱟ, ᱩᱱᱨᱮ ᱩᱱᱤ ᱢᱟᱹᱥᱩᱞ ᱩᱴᱷᱟᱹᱣᱤᱡ ᱫᱚ ᱛᱷᱚᱲᱟ ᱥᱟᱺᱜᱤᱧ ᱧᱚᱜ ᱨᱮ ᱛᱤᱸᱜᱩ ᱟᱠᱟᱱᱮ ᱛᱟᱦᱮᱸ ᱠᱟᱱᱟ᱾ ᱤᱥᱥᱚᱨ ᱥᱩᱨ ᱨᱮ ᱥᱮ ᱚᱱᱟ ᱢᱚᱱᱫᱤᱨ ᱨᱮᱭᱟᱜ ᱚᱱᱟ ᱚᱠᱟ ᱡᱟᱭᱜᱟ ᱡᱟᱦᱟᱸ ᱴᱷᱮᱡ ᱠᱚ ᱠᱚᱭᱮᱫ ᱠᱟᱱ ᱛᱟᱦᱮᱸ ᱠᱟᱱ, ᱚᱸᱰᱮ ᱠᱷᱚᱡ ᱛᱷᱚᱲᱟ ᱯᱷᱟᱨᱟᱠ ᱧᱚᱜ ᱨᱮ ᱱᱩᱭ ᱫᱚᱭ ᱛᱟᱦᱮᱸ ᱠᱟᱱᱟ᱾ ᱟᱨ ᱱᱚᱰᱮ ᱞᱟᱦᱟ ᱥᱮᱫ ᱢᱮᱱᱫᱟ, ᱩᱱᱤ ᱫᱚ ᱥᱮᱨᱢᱟ ᱥᱮᱫ ᱵᱮᱸᱜᱮᱫ ᱨᱟᱠᱟᱵ ᱦᱚᱸ ᱵᱟᱭ ᱫᱤᱞ ᱞᱮᱫᱟ᱾ ᱥᱮᱨᱢᱟ ᱥᱮᱫ ᱵᱮᱸᱜᱮᱫ ᱨᱟᱠᱟᱵ ᱦᱚᱸ ᱵᱟᱭ ᱫᱤᱞ ᱞᱮᱫᱟ, ᱛᱩᱢᱵᱩᱫ ᱠᱟᱛᱮ ᱟᱨ ᱠᱚᱲᱟᱢ ᱪᱮᱴᱟᱜ ᱟᱛᱮᱭᱮ ᱢᱮᱱ ᱠᱮᱫᱟ᱾ ᱠᱚᱲᱟᱢ ᱪᱮᱴᱟᱜ, ᱛᱟᱨ ᱢᱟᱱᱮ ᱠᱟᱥᱛᱟᱣ ᱠᱟᱛᱮ ᱩᱱᱤ ᱫᱚ ᱱᱚᱣᱟᱭ ᱠᱚᱭ ᱠᱮᱫᱟ, "ᱮ ᱤᱥᱥᱚᱨ, ᱤᱧ ᱫᱚᱧ ᱠᱟᱹᱭᱟᱱ ᱦᱚᱲ ᱠᱟᱱᱟ, ᱤᱧ ᱨᱮ ᱢᱟᱭᱟᱜ ᱢᱮ ᱵᱟᱲᱮ᱾" ᱛᱚᱵᱮ ᱱᱚᱰᱮ ᱵᱟᱨᱭᱟ ᱦᱚᱲ ᱵᱚᱱ ᱧᱮᱞᱮᱫ ᱠᱤᱱᱟ, ᱢᱤᱫᱴᱮᱡ ᱫᱚᱭ ᱫᱷᱚᱨᱚᱢ ᱦᱚᱲ ᱠᱟᱱᱟ ᱟᱨ ᱩᱱᱤ ᱫᱚ ᱤᱥᱥᱚᱨ ᱥᱟᱢᱟᱝ ᱨᱮ ᱪᱟᱞᱟᱣ ᱠᱟᱛᱮ ᱟᱭᱟᱜ ᱫᱷᱚᱨᱚᱢ ᱤᱥᱥᱚᱨ ᱮ ᱞᱮᱠᱷᱟᱣ ᱟᱫᱮᱭᱟ᱾ "ᱮ ᱯᱨᱚᱵᱷᱩ, ᱤᱧ ᱤᱧᱟᱹᱜ ᱫᱷᱚᱨᱚᱢ ᱠᱟᱹᱢᱤ, ᱤᱧ ᱫᱚ ᱵᱮᱫᱷᱚᱨᱚᱢ ᱠᱟᱹᱢᱤ ᱵᱟᱹᱧ ᱠᱟᱹᱢᱤᱭᱟ, ᱤᱧ ᱫᱚᱧ ᱩᱯᱟᱹᱥ ᱦᱚᱸᱧ ᱩᱯᱟᱹᱥᱟ, ᱤᱧ ᱫᱚ ᱫᱟᱱ ᱦᱚᱸᱧ ᱫᱟᱱᱟ᱾" ᱢᱤᱫ ᱨᱚᱠᱚᱢ ᱛᱮ ᱤᱥᱥᱚᱨ ᱟᱭᱟᱜ ᱫᱷᱚᱨᱚᱢ ᱠᱟᱹᱢᱤ ᱠᱚ ᱚᱸᱰᱮᱭ ᱞᱮᱠᱷᱟᱣ ᱟᱫᱮᱭᱟ᱾ ᱫᱚᱥᱟᱨᱤᱡ ᱦᱚᱲ ᱫᱚ ᱤᱥᱥᱚᱨ ᱥᱮᱫ ᱠᱚᱭᱚᱜ ᱦᱚᱸ ᱵᱟᱭ ᱠᱚᱭᱚᱜ ᱞᱮᱫᱟ, ᱵᱮᱸᱜᱮᱫ ᱦᱚᱸ ᱵᱟᱭ ᱵᱮᱸᱜᱮᱫ ᱞᱮᱫᱟ, ᱥᱟᱦᱚᱥ ᱵᱟᱭ ᱥᱟᱦᱚᱥ ᱞᱮᱫᱟ ᱡᱮ ᱤᱥᱥᱚᱨ ᱥᱚᱸᱜᱮ ᱢᱮᱫ ᱤᱧ ᱢᱤᱞᱟᱹᱣᱟ, ᱢᱤᱫ ᱨᱚᱠᱚᱢ ᱛᱮ ᱩᱱᱤ ᱥᱮᱫ ᱤᱧ ᱵᱮᱸᱜᱮᱫ ᱟᱨ ᱱᱤᱫᱷᱟᱹᱱ ᱢᱚᱱᱮ ᱠᱟᱛᱮ, ᱠᱟᱥᱛᱟᱣ ᱠᱟᱛᱮ, ᱠᱚᱲᱟᱢ ᱪᱮᱴᱟᱜ ᱠᱟᱛᱮ ᱢᱮᱱ ᱠᱮᱫᱟ, "ᱮ ᱤᱥᱥᱚᱨ, ᱤᱧ ᱫᱚᱧ ᱠᱟᱹᱭᱟᱱ ᱦᱚᱲ ᱠᱟᱱᱟ, ᱤᱧ ᱨᱮ ᱢᱟᱭᱟᱜ ᱢᱮ ᱵᱟᱲᱮ᱾" 14 ᱠᱟᱹᱞᱤ ᱨᱮ ᱱᱚᱣᱟ ᱢᱮᱱ ᱠᱟᱛᱮ, ᱱᱩᱠᱤᱱ ᱵᱟᱨᱭᱟ ᱦᱚᱲᱟᱜ ᱩᱫᱟᱦᱚᱨᱚᱱ ᱮᱢ ᱠᱟᱛᱮ, ᱡᱤᱥᱩ ᱢᱟᱹᱥᱤ ᱱᱚᱣᱟᱭ ᱠᱚᱱᱠᱞᱩᱰ ᱠᱮᱫᱟ ᱥᱮ ᱱᱚᱣᱟᱭ ᱢᱮᱱ ᱠᱮᱫᱟ, "ᱤᱧᱤᱧ ᱢᱮᱛᱟ ᱯᱮ ᱠᱟᱱᱟ, ᱤᱥᱥᱚᱨ ᱫᱚ ᱢᱟᱹᱥᱩᱞ ᱩᱴᱷᱟᱹᱣᱤᱡ ᱜᱮ ᱵᱤᱱ ᱫᱩᱥᱤ ᱢᱮᱱ ᱛᱮᱭᱮ ᱟᱛᱟᱝ ᱠᱮᱫᱮᱭᱟ, ᱟᱨ ᱩᱱᱤ ᱫᱚ ᱚᱲᱟᱜ ᱛᱮᱭᱮ ᱨᱩᱣᱟᱹᱲ ᱪᱟᱞᱟᱣ ᱮᱱᱟ᱾ ᱵᱟᱨᱭᱟ, ᱱᱩᱠᱤᱱ ᱵᱟᱱᱟᱨ ᱦᱚᱲ ᱨᱮ ᱢᱤᱫᱴᱮᱱ ᱦᱚᱲ ᱡᱩᱫᱤ, ᱟᱢ ᱡᱩᱫᱤ ᱚᱱᱛᱮ ᱚᱱᱟ ᱢᱚᱱᱫᱤᱨ ᱴᱷᱮᱱ ᱛᱟᱦᱮᱱ ᱠᱷᱟᱱ, ᱟᱨ ᱱᱩᱠᱤᱱ ᱵᱟᱱᱟᱨ ᱦᱚᱲ ᱡᱩᱫᱤᱢ ᱠᱚᱭᱚᱜ ᱟᱹᱠᱤᱱ ᱠᱷᱟᱱ, ᱟᱨ ᱱᱩᱠᱤᱱᱟᱜ ᱠᱚᱭᱡᱚᱝ ᱡᱩᱫᱤ ᱟᱢᱮᱢ ᱟᱸᱡᱚᱢ ᱞᱮᱠᱷᱟᱱ, ᱥᱮ ᱩᱱᱠᱤᱱᱟᱜ ᱠᱤᱪᱨᱤᱡ ᱥᱮ ᱩᱱᱠᱤᱱᱟᱜ ᱯᱚᱨᱤᱪᱚᱭ ᱧᱮᱞ ᱠᱟᱛᱮ ᱟᱢ ᱡᱩᱫᱤ ᱩᱱᱠᱤᱱᱟᱜ ᱠᱚᱭᱡᱚᱝ ᱚᱸᱰᱮᱢ ᱟᱸᱡᱚᱢ ᱞᱮᱠᱷᱟᱱ, ᱡᱟᱹᱨᱩᱲ ᱱᱚᱣᱟᱢ ᱢᱮᱱ ᱠᱮᱭᱟ, ᱤᱥᱥᱚᱨ ᱵᱟᱵᱟ ᱫᱚ ᱱᱩᱭ ᱯᱷᱟᱹᱨᱤᱥᱤᱭᱟᱜ ᱠᱚᱭ ᱫᱚᱭ ᱟᱸᱡᱚᱢᱟ, ᱟᱨ ᱱᱩᱭ ᱢᱟᱹᱥᱩᱞ ᱩᱴᱷᱟᱹᱣᱤᱡ ᱫᱚ ᱚᱠᱚ ᱵᱟᱲᱟᱭ ᱪᱚ ᱩᱱᱤᱭᱟᱜ ᱠᱚᱭ ᱫᱚ ᱤᱥᱥᱚᱨᱮ ᱟᱸᱡᱚᱢ ᱪᱚ ᱵᱟᱝ ᱪᱚ᱾ ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱰᱮ ᱚᱱᱟ ᱨᱮᱱᱟᱜ ᱴᱷᱤᱠ ᱩᱞᱴᱟᱹᱣ ᱟᱵᱚᱭ ᱢᱮᱛᱟ ᱵᱚᱱ ᱠᱟᱱᱟ᱾ ᱱᱚᱰᱮ ᱢᱮᱱᱫᱟ, ᱤᱥᱥᱚᱨ ᱫᱚ ᱢᱟᱹᱥᱩᱞ ᱩᱴᱷᱟᱹᱣᱤᱡ ᱜᱮ ᱵᱤᱱ ᱫᱩᱥᱤ ᱢᱮᱱ ᱛᱮᱭᱮ ᱟᱛᱟᱝ ᱠᱮᱫᱮᱭᱟ᱾ ᱪᱮᱠᱟ ᱫᱩᱥᱤ ᱦᱚᱲ ᱵᱟᱭ ᱛᱟᱦᱮᱸ ᱠᱟᱱᱟ? ᱛᱟᱦᱮᱸ ᱠᱟᱱ ᱜᱮᱭᱟ᱾ ᱪᱮᱠᱟ ᱢᱟᱹᱥᱩᱞ ᱩᱴᱷᱟᱹᱣᱤᱡ ᱫᱚ ᱵᱮᱫᱷᱚᱨᱚᱢ ᱦᱚᱲᱮ ᱛᱟᱦᱮᱸ ᱠᱟᱱᱟ? ᱵᱟᱝ᱾ ᱢᱮᱱᱠᱷᱟᱱ ᱮᱱ ᱨᱮᱦᱚᱸ ᱱᱚᱰᱮ ᱤᱥᱥᱚᱨ ᱵᱟᱵᱟ ᱫᱚ ᱱᱩᱭ ᱢᱟᱹᱥᱩᱞ ᱩᱴᱷᱟᱹᱣᱤᱡ ᱮ ᱟᱛᱟᱝ ᱠᱮᱫᱮᱭᱟ ᱟᱨ ᱩᱱᱤ ᱫᱚ ᱚᱲᱟᱜ ᱛᱮᱭ ᱨᱩᱣᱟᱹᱲ ᱪᱟᱞᱟᱣ ᱮᱱᱟ᱾ ᱢᱮᱱᱠᱷᱟᱱ ᱩᱱᱤ ᱯᱷᱟᱹᱨᱤᱥᱤ ᱫᱚᱭ ᱫᱩᱥᱤ ᱠᱮᱫᱮᱭᱟ᱾ ᱟᱹᱰᱤ ᱦᱟᱦᱟᱲᱟ ᱨᱮᱱᱟᱜ ᱠᱟᱛᱷᱟ᱾ ᱱᱩᱭ ᱯᱷᱟᱹᱨᱤᱥᱤ ᱡᱟᱦᱟᱸᱭ ᱫᱚ ᱟᱡ ᱫᱷᱚᱨᱚᱢᱮ ᱞᱮᱠᱷᱟᱜ ᱠᱟᱱ ᱛᱟᱦᱮᱸᱫ, ᱟᱭᱟᱜ ᱫᱷᱚᱨᱚᱢ ᱠᱟᱹᱢᱤ ᱨᱮ ᱮ ᱴᱮᱦᱟᱰᱚᱜ ᱠᱟᱱ ᱛᱟᱦᱮᱸᱫ, ᱫᱷᱚᱨᱚᱢ ᱠᱟᱹᱢᱤ ᱠᱟᱨᱚᱱ ᱛᱮ ᱤᱥᱥᱚᱨ ᱵᱟᱵᱟᱭ ᱠᱩᱥᱤ ᱦᱚᱪᱚᱭᱮ ᱢᱮᱱᱮᱫ ᱠᱟᱱ ᱛᱟᱦᱮᱸ ᱠᱷᱟᱱ, ᱩᱱᱤ ᱦᱚᱲ ᱫᱚᱭ ᱫᱩᱥᱤ ᱦᱚᱪᱚᱭᱮᱱᱟ᱾ ᱟᱨ ᱱᱚᱣᱟ ᱨᱮᱱᱟᱜ ᱱᱤᱪᱳᱲ ᱢᱩᱪᱟᱹᱫ ᱨᱮ ᱯᱨᱚᱵᱷᱩ ᱡᱤᱥᱩ ᱢᱟᱹᱥᱤ ᱢᱮᱱ ᱮᱫᱟ, ᱚᱠᱚᱭ ᱟᱡ ᱛᱮᱭᱮ ᱩᱥᱩᱞᱚᱜ, ᱩᱱᱤ ᱫᱚᱭ ᱪᱚᱯᱚᱫ ᱟᱪᱚᱜᱼᱟ, ᱟᱨ ᱚᱠᱚᱭᱮ ᱪᱚᱯᱚᱫᱚᱜ, ᱚᱠᱚᱭᱮ ᱪᱚᱯᱚᱫ ᱟᱪᱚᱜ, ᱩᱱᱤ ᱫᱚᱭ ᱩᱥᱩᱞ ᱟᱪᱚᱜᱼᱟ᱾ ᱡᱟᱦᱟᱸᱭ ᱦᱚᱲ ᱮ ᱱᱤᱫᱷᱟᱹᱱᱚᱜ ᱠᱷᱟᱱ, ᱩᱱᱤ ᱫᱚᱭ ᱨᱟᱠᱟᱵ ᱟᱪᱚᱜᱼᱟ, ᱟᱨ ᱡᱟᱦᱟᱸᱭ ᱦᱚᱲ ᱢᱤᱫᱴᱮᱱ ᱮᱨᱳᱜᱮᱱ, ᱢᱤᱫᱴᱮᱱ ᱜᱷᱟᱢᱚᱸᱰ, ᱢᱤᱫᱴᱮᱱ ᱟᱭᱟᱜ ᱫᱷᱚᱨᱚᱢ ᱠᱟᱹᱢᱤ ᱨᱮ ᱡᱩᱫᱤ ᱜᱷᱚᱢᱚᱸᱰᱚᱜ ᱠᱟᱱ ᱠᱷᱟᱱ, ᱩᱱᱤ ᱦᱚᱲ ᱫᱚᱭ ᱪᱚᱯᱚᱫ ᱟᱪᱚᱜᱼᱟ, ᱥᱮ ᱩᱱᱤ ᱫᱚᱭ ᱞᱟᱛᱟᱨ ᱟᱪᱚᱜᱼᱟ᱾ ᱛᱚᱵᱮ ᱱᱚᱣᱟ ᱯᱨᱚᱵᱷᱩ ᱡᱤᱥᱩ ᱢᱟᱹᱥᱤ ᱚᱠᱟ ᱜᱷᱚᱴᱚᱱᱟᱭ ᱞᱟᱹᱭ ᱠᱮᱫ, ᱱᱚᱣᱟ ᱜᱷᱚᱴᱚᱱᱟ ᱠᱷᱚᱱ ᱪᱮᱫ ᱠᱚ ᱟᱵᱚ ᱵᱚᱱ ᱪᱮᱫ ᱫᱟᱲᱮᱭᱟᱜᱼᱟ? ᱡᱚᱛᱚ ᱠᱷᱚᱱ ᱯᱟᱹᱦᱤᱞ ᱡᱤᱱᱤᱥ, ᱤᱥᱥᱚᱨᱟᱜ ᱱᱚᱡᱚᱨ ᱨᱮ ᱟᱵᱚ ᱡᱚᱛᱚ ᱦᱚᱲ ᱜᱮᱵᱚᱱ ᱠᱟᱹᱭᱟᱱ ᱜᱮᱭᱟ᱾ ᱤᱥᱚᱨᱟᱜ ᱱᱚᱡᱚᱨ ᱨᱮ ᱟᱵᱚ ᱡᱚᱛᱚ ᱦᱚᱲ ᱜᱮᱵᱚᱱ ᱠᱟᱹᱭᱟᱱ ᱜᱮᱭᱟ᱾ ᱡᱩᱫᱤ ᱨᱳᱢᱤ ᱠᱚ ᱨᱮᱭᱟᱜ ᱪᱤᱴᱷᱤ, ᱚᱱᱟ ᱨᱮᱱᱟᱝ 3 ᱦᱟᱹᱴᱤᱧ ᱨᱮᱱᱟᱝ 23 ᱠᱟᱹᱞᱤ ᱠᱷᱚᱱ ᱵᱚᱱ ᱧᱮᱞ ᱞᱮᱠᱷᱟᱱ, ᱨᱳᱢᱤ ᱠᱚ ᱚᱱᱟ ᱨᱮᱱᱟᱝ 3 ᱦᱟᱹᱴᱤᱧ 23 ᱠᱟᱹᱞᱤ ᱨᱮᱵᱚᱱ ᱧᱮᱞ ᱞᱮᱠᱷᱟᱱ, ᱚᱸᱰᱮᱭ ᱢᱮᱱ ᱮᱫᱟ, ᱮᱱᱛᱮ ᱥᱟᱱᱟᱢ ᱠᱚᱜᱮ ᱠᱚ ᱠᱟᱹᱭ ᱟᱠᱟᱫᱟ ᱟᱨ ᱤᱥᱚᱨᱟᱜ ᱥᱟᱨᱦᱟᱣ ᱧᱟᱢ ᱞᱟᱹᱜᱤᱫ ᱠᱚ ᱵᱮᱞᱮᱠ ᱜᱮᱭᱟ᱾ ᱥᱟᱱᱟᱢ ᱜᱮᱠᱚ ᱠᱟᱹᱭ ᱟᱠᱟᱫᱟ᱾ ᱡᱚᱛᱚ ᱦᱚᱲ ᱜᱮᱵᱚᱱ ᱠᱟᱹᱭᱟᱱ ᱢᱟᱱᱣᱟ ᱠᱟᱱᱟ᱾ ᱟᱨ ᱞᱟᱦᱟ ᱥᱮᱫ ᱱᱚᱣᱟᱧ ᱞᱟᱹᱭ ᱟᱵᱚᱱ ᱠᱟᱱᱟ, ᱞᱟᱹᱭ ᱟᱵᱚᱱᱟ ᱱᱟᱦᱟᱜ᱾ ᱛᱚᱵᱮ ᱢᱤᱫᱴᱮᱱ ᱦᱚᱲᱟᱜ ᱡᱤᱵᱚᱱ ᱨᱮ, ᱢᱤᱫᱴᱮᱱ ᱦᱚᱲᱟᱜ ᱡᱤᱵᱚᱱ ᱨᱮ ᱫᱷᱚᱨᱚᱢ ᱠᱟᱹᱢᱤ ᱨᱮᱱᱟᱜ ᱡᱟᱭᱜᱟ ᱫᱚ ᱪᱮᱫ ᱢᱮᱱᱟᱜᱼᱟ? ᱡᱩᱫᱤ ᱟᱵᱚᱣᱟᱜ ᱫᱷᱚᱨᱚᱢ ᱠᱟᱹᱢᱤ ᱛᱮ ᱡᱩᱫᱤ ᱵᱟᱵᱚᱱ ᱫᱷᱚᱨᱚᱢ ᱦᱚᱪᱚᱜ ᱠᱷᱟᱱ, ᱛᱚᱵᱮ ᱪᱮᱫᱟᱜ ᱫᱷᱚᱨᱚᱢᱤᱧ ᱠᱟᱹᱢᱤᱭᱟ? ᱚᱱᱟ ᱡᱤᱱᱤᱥ ᱫᱚ ᱱᱟᱦᱟᱜ ᱞᱟᱦᱟ ᱥᱮᱫ ᱤᱧ ᱞᱟᱹᱭ ᱟᱵᱚᱱᱟ ᱡᱮ ᱪᱮᱫᱟᱜ ᱟᱵᱚ ᱫᱷᱚᱨᱚᱢ ᱠᱟᱹᱢᱤ ᱠᱟᱹᱢᱤ ᱞᱮᱠ ᱠᱟᱱ ᱛᱟᱵᱚᱱᱟ᱾ ᱢᱮᱱᱠᱷᱟᱱ ᱱᱤᱛ ᱞᱟᱹᱜᱤᱫ ᱫᱚ ᱱᱚᱣᱟ ᱡᱚᱛᱚ ᱠᱷᱚᱱ ᱯᱟᱹᱦᱤᱞ ᱡᱤᱱᱤᱥ ᱵᱚᱱ ᱪᱮᱫ ᱮᱫᱟ ᱡᱮ ᱤᱥᱚᱨᱟᱜ ᱱᱚᱡᱚᱨ ᱨᱮᱫᱚ ᱡᱚᱛᱚ ᱜᱮᱵᱚᱱ ᱠᱟᱹᱭᱟᱱ ᱢᱟᱱᱣᱟ ᱠᱟᱱᱟ᱾ ᱟᱨ ᱟᱵᱚᱣᱟᱜ ᱫᱷᱚᱨᱚᱢ ᱠᱟᱹᱢᱤ ᱠᱟᱹᱢᱤ ᱠᱟᱛᱮ ᱫᱚ ᱫᱷᱚᱨᱚᱢ ᱫᱚ ᱵᱟᱵᱚᱱ ᱞᱮᱠᱷᱟ ᱦᱚᱪᱚᱜᱼᱟ᱾ ᱛᱚᱵᱮ ᱥᱟᱣᱟᱞ ᱱᱚᱣᱟ ᱨᱟᱠᱟᱵ ᱠᱟᱱᱟ ᱡᱮ ᱟᱵᱚᱣᱟᱜ ᱫᱷᱚᱨᱚᱢ ᱠᱟᱹᱢᱤ ᱛᱮ ᱡᱩᱫᱤ ᱟᱵᱚ ᱵᱟᱵᱚᱱ ᱫᱷᱚᱨᱚᱢ ᱦᱚᱪᱚᱜ ᱠᱟᱱ ᱠᱷᱟᱱ, ᱛᱚᱵᱮ ᱪᱤᱠᱟᱹ ᱛᱮᱵᱚᱱ ᱫᱷᱚᱨᱚᱢᱚᱜᱼᱟ? ᱪᱤᱠᱟᱹᱛᱮ ᱤᱥᱚᱨ ᱱᱚᱡᱚᱨ ᱨᱮᱫᱚ ᱵᱮᱫᱩᱥᱤ ᱵᱚᱱ ᱦᱩᱭᱩᱜᱼᱟ? ᱚᱱᱟ ᱫᱚ ᱫᱚᱥᱟᱨ ᱡᱤᱱᱤᱥ ᱱᱚᱰᱮ ᱵᱚᱱ ᱧᱮᱞᱟ ᱡᱮ ᱠᱟᱥᱛᱟᱣ ᱢᱚᱱ ᱛᱮ ᱤᱥᱚᱨ ᱴᱷᱮᱱ ᱦᱤᱡᱩᱜ ᱠᱟᱱ ᱦᱚᱲ ᱜᱮᱠᱚ ᱫᱷᱚᱨᱚᱢ ᱚᱪᱚᱜᱼᱟ᱾ ᱡᱟᱦᱟᱸᱭ ᱜᱮ ᱠᱟᱥᱛᱟᱣ ᱢᱚᱱ ᱛᱮ ᱟᱠᱚᱣᱟᱜ ᱠᱟᱹᱭ ᱞᱟᱹᱜᱤᱫ ᱠᱚ ᱠᱟᱥᱛᱟᱜ ᱠᱟᱱ ᱟᱨ ᱤᱥᱚᱨ ᱴᱷᱮᱱ ᱠᱚ ᱦᱤᱡᱩᱜ ᱠᱟᱱ, ᱩᱱᱠᱩ ᱫᱚ ᱤᱥᱚᱨᱮ ᱫᱷᱚᱨᱚᱢ ᱠᱚᱣᱟ᱾ ᱟᱨ ᱪᱮᱫ ᱞᱮᱠᱟᱛᱮᱭ ᱫᱷᱚᱨᱚᱢ ᱠᱚᱣᱟ? ᱯᱨᱚᱵᱷᱩ ᱡᱤᱥᱩ ᱢᱟᱹᱥᱤᱭᱟᱜ ᱫᱟᱲᱮ, ᱯᱨᱚᱵᱷᱩ ᱡᱤᱥᱩ ᱢᱟᱹᱥᱤᱭᱟᱜ ᱢᱟᱭᱟᱢ ᱛᱮ ᱩᱱᱤ ᱫᱚ ᱩᱱᱠᱩᱭ ᱫᱷᱚᱨᱚᱢ ᱠᱚᱣᱟ᱾ ᱮᱱᱛᱮ ᱯᱨᱚᱵᱷᱩ ᱡᱤᱥᱩ ᱢᱟᱹᱥᱤ ᱫᱚ ᱟᱵᱚ ᱡᱚᱛᱚ ᱢᱟᱱᱣᱟ ᱠᱚᱣᱟᱜ ᱠᱟᱹᱭ ᱨᱮᱭᱟᱜ ᱚᱠᱟ ᱥᱟᱹᱡᱟᱹᱭ ᱠᱟᱱ, ᱚᱱᱟᱭ ᱜᱚᱜ ᱟᱠᱟᱫᱟ᱾ ᱤᱥᱚᱨ ᱵᱟᱵᱟ ᱮᱢᱱᱤ ᱛᱮᱫᱚ ᱥᱮ ᱤᱱᱠᱟ ᱛᱮᱫᱚ ᱵᱟᱭ ᱤᱠᱟᱹᱣ ᱟᱠᱟᱫ ᱵᱚᱱᱟ᱾ ᱡᱤᱥᱩ ᱢᱟᱹᱥᱤ ᱫᱟᱢ ᱮ ᱮᱢ ᱟᱠᱟᱫ ᱤᱭᱟᱹᱛᱮ, ᱩᱱᱤ ᱫᱟᱢ ᱮ ᱮᱢ ᱠᱮᱫ, ᱡᱤᱥᱩ ᱢᱟᱹᱥᱤ ᱨᱮᱵᱚᱱ ᱯᱟᱹᱛᱭᱟᱹᱣ ᱮᱱ, ᱱᱤᱫᱷᱟᱹᱱ ᱠᱟᱛᱮ ᱟᱵᱚᱣᱟᱜ ᱠᱟᱹᱭ ᱵᱚᱱ ᱟᱸᱜᱚᱪ ᱠᱮᱫ, ᱛᱚᱵᱮ ᱤᱥᱚᱨ ᱵᱟᱵᱟ ᱫᱚ ᱟᱵᱚᱣᱟᱜ ᱠᱟᱹᱭ ᱮ ᱤᱠᱟᱹᱭ ᱛᱟᱵᱚᱱᱟ᱾ ᱟᱯᱚᱥ ᱠᱟᱹᱢᱤ 3 ᱦᱟᱹᱴᱤᱧ ᱨᱮᱱᱟᱜ 19 ᱠᱟᱹᱞᱤ ᱨᱮ ᱱᱚᱝᱠᱟᱭ ᱢᱮᱱ ᱮᱫᱟ, ᱚᱱᱟᱛᱮ ᱠᱟᱹᱭ ᱠᱷᱚᱱ ᱢᱚᱱ ᱟᱹᱪᱩᱨ ᱛᱟᱯᱮ ᱟᱨ ᱤᱥᱥᱚᱨ ᱥᱮᱫ ᱨᱩᱣᱟᱹᱲᱚᱜ ᱯᱮ, ᱡᱮᱢᱚᱱ ᱟᱯᱮᱭᱟᱜ ᱠᱟᱹᱭ ᱠᱚ ᱢᱮᱴᱟᱣ ᱛᱟᱯᱮ᱾ ᱟᱯᱮᱭᱟᱜ ᱠᱟᱹᱭ ᱠᱚ ᱢᱮᱴᱟᱣ ᱛᱟᱯᱮ᱾ ᱢᱚᱱ ᱟᱹᱪᱩᱨ ᱠᱟᱛᱮ ᱤᱥᱥᱚᱨ ᱴᱷᱮᱱ ᱦᱤᱡᱩᱜ ᱯᱮ, ᱛᱚᱵᱮ ᱟᱯᱮᱭᱟᱜ ᱠᱟᱹᱭ ᱫᱚ ᱢᱮᱴᱟᱣ ᱛᱟᱯᱮᱭᱟ᱾ ᱟᱨ ᱨᱳᱢᱤ ᱠᱚ ᱚᱱᱟ ᱨᱮᱱᱟᱝ 10 ᱦᱟᱹᱴᱤᱧ ᱨᱮᱱᱟᱜ ᱡᱩᱫᱤ 9 ᱟᱨ 10 ᱠᱟᱹᱞᱤ ᱨᱮᱵᱚᱱ ᱧᱮᱞ ᱞᱮᱠᱷᱟᱡ, ᱱᱚᱰᱮ ᱢᱮᱱᱮᱫ ᱠᱟᱱᱟ, ᱚᱱᱟ ᱠᱟᱛᱷᱟ ᱫᱚ ᱦᱩᱭᱩᱜ ᱠᱟᱱᱟ, ᱡᱤᱥᱩ ᱫᱚ ᱯᱨᱚᱵᱷᱩ ᱠᱟᱱᱟᱭ ᱢᱮᱱᱛᱮ ᱟᱢᱟᱜ ᱢᱚᱪᱟᱛᱮᱢ ᱟᱸᱜᱚᱪᱤ ᱟᱨ ᱚᱱᱛᱚᱨ ᱛᱮᱢ ᱯᱟᱹᱛᱭᱟᱹᱣᱚᱜ, ᱵᱟᱝᱢᱟ ᱤᱥᱥᱚᱨ ᱫᱚ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱫᱮᱭᱟ, ᱮᱸᱰᱮᱠᱷᱟᱱ ᱟᱢ ᱫᱚ ᱠᱟᱹᱭ ᱠᱷᱚᱱ ᱵᱟᱧᱪᱟᱣᱮᱢ ᱧᱟᱢᱟ᱾ ᱮᱱᱛᱮ ᱚᱱᱛᱚᱨ ᱨᱮ ᱵᱤᱥᱣᱟᱹᱥ ᱤᱭᱟᱹᱛᱮ ᱤᱥᱥᱚᱨ ᱫᱚ ᱢᱟᱱᱣᱟ ᱫᱷᱚᱨᱚᱢ ᱢᱮᱱᱛᱮᱭᱮ ᱞᱮᱠᱷᱟᱭᱮᱭᱟ ᱟᱨ ᱢᱚᱪᱟ ᱛᱮᱭᱮ ᱟᱸᱜᱚᱪᱮᱫ ᱠᱟᱱᱛᱮ ᱠᱟᱹᱭ ᱠᱷᱚᱱᱮ ᱵᱟᱧᱪᱟᱣᱮᱭᱟ᱾ ᱛᱚᱵᱮ ᱱᱚᱰᱮ ᱫᱚᱥᱟᱨᱟᱜ ᱵᱚᱱ ᱪᱮᱫ ᱠᱮᱫᱟ ᱡᱮ ᱠᱟᱥᱛᱟᱣ ᱢᱚᱱᱛᱮ ᱤᱥᱥᱚᱨ ᱴᱷᱮᱱ ᱦᱤᱡᱩᱜ ᱠᱟᱱ ᱦᱚᱲ ᱜᱮᱠᱚ ᱫᱷᱚᱨᱚᱢ ᱚᱪᱚᱜᱼᱟ᱾ ᱛᱮᱥᱟᱨᱟᱜ ᱡᱤᱱᱤᱥ ᱡᱩᱫᱤ ᱵᱚᱱ ᱧᱮᱞ ᱞᱮᱠᱷᱟᱱ, ᱟᱢᱟᱜ ᱫᱷᱚᱨᱚᱢ ᱠᱟᱹᱢᱤ ᱞᱟᱹᱜᱤᱫ ᱫᱚ ᱟᱞᱚᱢ ᱵᱟᱹᱰᱟᱹᱭᱚᱜᱼᱟ᱾ ᱟᱢᱟᱜ ᱫᱷᱚᱨᱚᱢ ᱠᱟᱹᱢᱤ ᱞᱟᱹᱜᱤᱫ ᱛᱮᱫᱚ ᱟᱞᱚᱢ ᱵᱟᱹᱰᱟᱹᱭᱚᱜᱼᱟ᱾ ᱱᱩᱭ ᱯᱷᱟᱹᱨᱤᱥᱤ ᱫᱚ ᱟᱭᱟᱜ ᱫᱷᱚᱨᱚᱢ ᱠᱟᱹᱢᱤ ᱞᱟᱹᱜᱤᱫ ᱮ ᱵᱟᱹᱰᱟᱹᱭᱚᱜ ᱠᱟᱱ ᱛᱟᱦᱮᱸ ᱠᱟᱱᱟ᱾ ᱟᱨ ᱱᱚᱰᱮ ᱵᱚᱱ ᱧᱮᱞ ᱠᱮᱫᱟ, ᱤᱥᱥᱚᱨ ᱫᱚ ᱩᱱᱤ ᱫᱩᱥᱤ ᱠᱮᱫᱮᱭᱟ᱾ ᱛᱚᱵᱮ ᱟᱵᱚ ᱡᱟᱦᱟᱱᱟᱜ ᱜᱮ ᱫᱷᱚᱨᱚᱢ ᱠᱟᱹᱢᱤ ᱵᱚᱱ ᱠᱟᱹᱢᱤᱭᱮᱫ ᱠᱟᱱ, ᱚᱱᱟ ᱫᱷᱚᱨᱚᱢ ᱠᱟᱹᱢᱤ ᱞᱟᱹᱜᱤᱫ ᱫᱚ ᱡᱮᱢᱚᱱ ᱟᱞᱚ ᱵᱚᱱ ᱵᱟᱹᱰᱟᱹᱭᱚᱜ᱾ 14 ᱠᱟᱹᱞᱤ ᱨᱮᱵᱚᱱ ᱧᱮᱞ ᱠᱮᱫᱟ, ᱱᱚᱰᱮ ᱢᱮᱱᱫᱟ, "ᱤᱧᱤᱧ ᱢᱮᱛᱟ ᱯᱮ ᱠᱟᱱᱟ, ᱤᱥᱥᱚᱨ ᱫᱚ ᱢᱟᱹᱥᱩᱞ ᱩᱴᱷᱟᱹᱣᱤᱡ ᱜᱮ ᱵᱤᱱ ᱫᱩᱥᱤ ᱢᱮᱱᱛᱮᱭᱮ ᱟᱛᱟᱝ ᱠᱮᱫᱮᱭᱟ᱾ ᱟᱨ ᱩᱱᱤ ᱫᱚ ᱚᱲᱟᱜ ᱛᱮᱭᱮ ᱨᱩᱣᱟᱹᱲ ᱪᱟᱞᱟᱣ ᱮᱱᱟ, ᱢᱮᱱᱠᱷᱟᱱ ᱩᱱᱤ ᱯᱷᱟᱹᱨᱤᱥᱤ ᱫᱚᱭ ᱫᱩᱥᱤ ᱠᱮᱫᱮᱭᱟ᱾ ᱚᱠᱚᱭ ᱟᱡ ᱛᱮᱭᱮ ᱩᱥᱩᱞᱚᱜ, ᱩᱱᱤ ᱫᱚᱭ ᱪᱚᱯᱚᱫ ᱚᱪᱚᱜᱼᱟ, ᱟᱨ ᱚᱠᱚᱭᱮ ᱪᱚᱯᱚᱫ ᱚᱪᱚᱜ, ᱩᱱᱤ ᱫᱚᱭ ᱩᱥᱩᱞ ᱚᱪᱚᱜᱼᱟ᱾" ᱪᱮᱫ ᱞᱮᱠᱟ ᱮᱦᱚᱵ ᱨᱮᱧ ᱢᱮᱱ ᱞᱮᱫ, ᱛᱚᱵᱮ ᱫᱷᱚᱨᱚᱢ ᱠᱟᱹᱢᱤ ᱨᱮᱱᱟᱜ ᱨᱳᱞ ᱫᱚ ᱪᱮᱫ ᱠᱟᱱᱟ? ᱛᱚᱵᱮ ᱫᱷᱚᱨᱚᱢ ᱠᱟᱹᱢᱤ ᱫᱚ ᱪᱮᱫᱟᱜ ᱠᱟᱹᱢᱤ ᱞᱮᱠ ᱠᱟᱱ ᱛᱟᱵᱚᱱᱟ? ᱫᱷᱚᱨᱚᱢ ᱠᱟᱹᱢᱤ ᱪᱮᱫᱟᱜ ᱠᱟᱹᱢᱤ ᱞᱮᱠ ᱠᱟᱱ ᱛᱟᱵᱚᱱᱟ? ᱡᱩᱫᱤ ᱚᱱᱟ ᱵᱟᱵᱚᱛ ᱵᱚᱱ ᱧᱮᱞ ᱞᱮᱠᱷᱟᱡ, ᱤᱧ ᱢᱮᱱᱟ, ᱡᱚᱛᱚ ᱠᱷᱚᱱ ᱯᱟᱹᱦᱤᱞ ᱡᱤᱱᱤᱥ, ᱫᱷᱚᱨᱚᱢ ᱠᱟᱹᱢᱤ ᱞᱟᱹᱜᱤᱫ ᱜᱮ ᱤᱥᱚᱨ ᱵᱟᱵᱟ ᱫᱚᱭ ᱵᱮᱱᱟᱣ ᱟᱠᱟᱫ ᱵᱚᱱᱟ᱾ ᱫᱷᱚᱨᱚᱢ ᱠᱟᱹᱢᱤ ᱠᱟᱹᱢᱤ ᱞᱟᱹᱜᱤᱫ ᱜᱮ ᱤᱥᱚᱨ ᱵᱟᱵᱟ ᱫᱚᱭ ᱵᱮᱱᱟᱣ ᱟᱠᱟᱫ ᱵᱚᱱᱟ᱾ ᱱᱚᱣᱟ ᱫᱚ ᱟᱵᱚ ᱠᱟᱹᱢᱤ ᱞᱮᱠ ᱠᱟᱱ ᱛᱟᱵᱚᱱᱟ᱾ ᱢᱤᱫᱴᱮᱱ ᱦᱚᱲ ᱫᱷᱚᱨᱚᱢ ᱠᱟᱹᱢᱤ ᱠᱟᱹᱢᱤ ᱠᱮᱫ ᱛᱮ, ᱢᱤᱫᱴᱮᱱ ᱫᱷᱚᱨᱚᱢ ᱠᱟᱹᱢᱤ ᱠᱟᱹᱢᱤ ᱠᱮᱫ ᱛᱮ, ᱩᱱᱤ ᱡᱮ ᱫᱷᱚᱨᱚᱢᱮ ᱦᱩᱭᱩᱜ ᱠᱟᱱ, ᱚᱱᱟ ᱫᱚ ᱵᱟᱝ ᱠᱟᱱᱟ᱾ ᱫᱷᱚᱨᱚᱢ ᱠᱟᱹᱢᱤ ᱫᱚ ᱟᱢ ᱠᱷᱚᱱ ᱟᱥ ᱟᱠᱟᱱᱟ ᱤᱥᱚᱨ᱾ ᱥᱮᱧ ᱢᱮᱱᱟ, ᱱᱚᱝᱠᱟ ᱵᱚᱱ ᱢᱮᱱ ᱫᱟᱲᱮᱭᱟᱜᱼᱟ ᱡᱮ ᱫᱷᱚᱨᱚᱢ ᱠᱟᱹᱢᱤ ᱞᱟᱹᱜᱤᱫ ᱜᱮ ᱢᱟ ᱤᱥᱚᱨ ᱢᱟ ᱟᱢᱮ ᱵᱮᱱᱟᱣ ᱟᱠᱟᱫ ᱢᱮ᱾ ᱟᱫᱚ ᱡᱩᱫᱤ ᱫᱷᱚᱨᱚᱢ ᱠᱟᱹᱢᱤᱢ ᱠᱟᱹᱢᱤᱭᱮᱫ ᱛᱮ, ᱛᱚᱵᱮ ᱡᱟᱦᱟᱱ ᱵᱟᱹᱰᱟᱹᱭ ᱫᱚ ᱵᱟᱝ ᱠᱟᱱᱟ᱾ ᱮᱱᱛᱮ ᱚᱱᱟ ᱞᱟᱹᱜᱤᱫ ᱜᱮ ᱤᱥᱚᱨ ᱫᱚ ᱟᱢᱮ ᱵᱮᱱᱟᱣ ᱟᱠᱟᱫ ᱢᱮᱭᱟ᱾ ᱫᱷᱚᱨᱚᱢ ᱠᱟᱹᱢᱤ ᱠᱟᱹᱢᱤ ᱞᱟᱹᱜᱤᱫ ᱜᱮ ᱟᱵᱚ ᱫᱚ ᱤᱥᱚᱨ ᱫᱚᱭ ᱵᱮᱱᱟᱣ ᱟᱠᱟᱫ ᱵᱚᱱᱟ᱾ ᱫᱷᱚᱨᱚᱢ ᱠᱟᱹᱢᱤ ᱛᱮᱫᱚ ᱵᱟᱵᱚᱱ ᱫᱷᱚᱨᱚᱢ ᱟᱪᱚᱜ ᱠᱟᱱᱟ᱾ ᱡᱤᱥᱩᱣᱟᱜ ᱫᱟᱲᱮ ᱛᱮᱵᱚᱱ ᱫᱷᱚᱨᱚᱢ ᱟᱪᱚ ᱟᱠᱟᱱ ᱤᱭᱟᱹᱛᱮ ᱫᱷᱚᱨᱚᱢ ᱠᱟᱹᱢᱤ ᱵᱚᱱ ᱠᱟᱹᱢᱤ ᱢᱟ᱾ ᱫᱷᱚᱨᱚᱢ ᱠᱟᱹᱢᱤ ᱛᱮᱫᱚ ᱵᱟᱵᱚᱱ ᱫᱷᱚᱨᱚᱢ ᱦᱚᱪᱚ ᱟᱠᱟᱱᱟ᱾ ᱢᱮᱱᱠᱷᱟᱱ ᱤᱥᱚᱨ ᱵᱟᱵᱟ ᱡᱤᱥᱩ ᱢᱟᱹᱥᱤᱭᱟᱜ ᱫᱟᱲᱮ ᱛᱮ ᱟᱵᱚᱭ ᱫᱷᱚᱨᱚᱢ ᱠᱮᱫ ᱵᱚᱱ, ᱚᱱᱟ ᱤᱭᱟᱹᱛᱮ ᱫᱮᱞᱟ ᱵᱚᱱ ᱫᱷᱚᱨᱚᱢ ᱠᱟᱹᱢᱤ ᱵᱚᱱ ᱠᱟᱹᱢᱤᱭᱟ᱾ ᱫᱷᱚᱨᱚᱢ ᱠᱟᱹᱢᱤ, ᱟᱹᱰᱤ ᱟᱭᱢᱟ ᱥᱚᱢᱚᱭ ᱫᱚ ᱫᱷᱚᱨᱚᱢ ᱠᱟᱹᱢᱤ ᱫᱚ ᱟᱵᱚᱣᱟᱜ ᱡᱤᱵᱚᱱ ᱨᱮ ᱵᱟᱹᱰᱟᱹᱭ ᱟᱹᱜᱩ ᱫᱟᱲᱮᱭᱟᱜᱼᱟ᱾ ᱳ, ᱤᱧ ᱫᱚᱧ ᱟᱹᱰᱤ ᱫᱷᱚᱨᱚᱢ ᱦᱚᱲ ᱠᱟᱱᱟ, ᱳ, ᱤᱧ ᱫᱚᱧ ᱟᱹᱰᱤ ᱵᱷᱟᱹᱜᱤ ᱦᱚᱲ ᱠᱟᱱᱟ᱾ ᱤᱥᱚᱨᱟᱜ ᱱᱚᱡᱚᱨ ᱨᱮᱫᱚ ᱚᱠᱚᱭ ᱜᱮ ᱫᱷᱚᱨᱚᱢ ᱫᱚᱵᱚᱱ ᱵᱟᱝ ᱠᱟᱱᱟ, ᱚᱠᱚᱭ ᱜᱮ ᱵᱷᱟᱹᱜᱤ ᱫᱚᱵᱚᱱ ᱵᱟᱝ ᱠᱟᱱᱟ᱾ ᱦᱮᱸ, ᱢᱤᱫᱴᱮᱱ ᱵᱷᱟᱹᱜᱤ ᱦᱚᱲ ᱤᱥᱚᱨ ᱵᱷᱟᱹᱜᱤ ᱠᱟᱹᱢᱤ ᱠᱟᱹᱢᱤᱭᱮᱫᱟ, ᱫᱷᱚᱨᱚᱢ ᱠᱟᱹᱢᱤ ᱠᱟᱹᱢᱤᱭᱮᱫᱟ, ᱤᱥᱚᱨᱟᱜ ᱱᱚᱡᱚᱨ ᱨᱮ ᱩᱱᱤ ᱢᱤᱫᱴᱮᱱ ᱢᱚᱡᱽ ᱦᱚᱲ ᱜᱮ ᱞᱮᱠᱷᱟᱜᱼᱟ᱾ ᱢᱮᱱᱠᱷᱟᱱ ᱟᱢ ᱡᱮ ᱫᱷᱚᱨᱚᱢ ᱠᱟᱹᱢᱤᱢ ᱠᱟᱹᱢᱤ ᱠᱮᱫ ᱛᱮ ᱤᱥᱚᱨᱮ ᱵᱮᱫᱩᱥᱤ ᱢᱮ, ᱚᱱᱟ ᱵᱤᱪᱟᱹᱨ ᱦᱤᱞᱳᱜ, ᱱᱚᱣᱟ ᱫᱚ ᱛᱤᱥ ᱦᱚᱸ ᱵᱟᱝ ᱦᱩᱭᱩᱜᱼᱟ᱾ ᱮᱱᱛᱮ ᱡᱩᱫᱤ ᱟᱵᱚᱣᱟᱜ ᱫᱷᱚᱨᱚᱢ ᱠᱟᱹᱢᱤ ᱛᱮᱜᱮ ᱦᱚᱛᱮ ᱤᱥᱚᱨᱟᱜ ᱱᱚᱡᱚᱨ ᱨᱮ ᱫᱷᱚᱨᱚᱢ ᱞᱮᱠᱷᱟ ᱠᱟᱛᱮ ᱵᱮᱫᱩᱥᱤ ᱵᱚᱱ ᱦᱩᱭ ᱠᱚᱜ ᱠᱷᱟᱱ, ᱛᱚᱵᱮ ᱟᱵᱚᱣᱟᱜ ᱥᱟᱹᱡᱟᱹᱭ ᱡᱤᱥᱩ ᱢᱟᱹᱥᱤ ᱨᱮ ᱞᱟᱫᱮ ᱞᱟᱹᱜᱤᱫ ᱤᱥᱚᱨ ᱵᱟᱵᱟ ᱫᱚ ᱱᱚᱣᱟ ᱫᱷᱟᱹᱨᱛᱤ ᱨᱮ ᱡᱤᱥᱩ ᱢᱟᱹᱥᱤ ᱫᱚ ᱠᱳᱞ ᱜᱮ ᱚᱦᱚᱭ ᱠᱳᱞ ᱠᱮᱭᱟ᱾ ᱟᱫᱚ ᱚᱱᱟ ᱤᱭᱟᱹᱛᱮ ᱛᱮᱦᱮᱧ ᱚᱠᱟ ᱵᱚᱱ ᱪᱮᱫ ᱠᱮᱫ, ᱱᱚᱣᱟ ᱠᱷᱚᱱ ᱪᱮᱫ ᱵᱚᱱ ᱪᱮᱠᱟ ᱫᱟᱲᱮᱭᱟᱜᱼᱟ? ᱪᱮᱫ ᱟᱵᱚᱣᱟᱜ ᱡᱤᱵᱚᱱ ᱨᱮ ᱪᱮᱫ ᱵᱚᱱ ᱞᱟᱹᱜᱩ ᱫᱟᱲᱮᱭᱟᱜᱼᱟ? ᱡᱚᱛᱚ ᱠᱷᱚᱱ ᱯᱟᱹᱦᱤᱞ ᱡᱤᱱᱤᱥ ᱫᱚ ᱱᱚᱣᱟ, ᱡᱮ ᱡᱮᱢᱚᱱ ᱟᱵᱚ ᱫᱚ ᱠᱟᱥᱛᱟᱣ ᱢᱚᱱ ᱠᱟᱛᱮ ᱤᱥᱥᱚᱨ ᱴᱷᱮᱱ ᱵᱚᱱ ᱦᱤᱡᱩᱜ ᱟᱵᱚᱣᱟᱜ ᱠᱟᱹᱭ ᱤᱠᱟᱹᱜ ᱞᱟᱹᱜᱤᱫ᱾ ᱟᱵᱚᱣᱟᱜ ᱠᱟᱹᱭ ᱤᱠᱟᱹᱜ ᱞᱟᱹᱜᱤᱫ ᱫᱚ ᱠᱟᱥᱛᱟᱣ ᱢᱚᱱᱛᱮ ᱤᱥᱥᱚᱨ ᱴᱷᱮᱱ ᱵᱚᱱ ᱦᱤᱡᱩᱜ᱾ ᱫᱚᱥᱟᱨᱟᱜ ᱡᱤᱱᱤᱥ, ᱤᱥᱥᱚᱨᱮ ᱫᱷᱚᱨᱚᱢᱮᱫ ᱵᱚᱱ ᱤᱭᱟᱹᱛᱮ, ᱤᱥᱥᱚᱨᱮ ᱫᱷᱚᱨᱚᱢᱮᱫ ᱵᱚᱱ ᱤᱭᱟᱹᱛᱮ, ᱡᱤᱥᱩ ᱢᱟᱹᱥᱤᱭᱟᱜ ᱫᱟᱲᱮ ᱛᱮᱭ ᱫᱷᱚᱨᱚᱢ ᱠᱮᱫ ᱵᱚᱱ ᱤᱭᱟᱹᱛᱮ, ᱫᱮᱞᱟ ᱵᱚᱱ ᱟᱵᱚ ᱫᱚ ᱫᱷᱚᱨᱚᱢ ᱠᱟᱹᱢᱤ ᱨᱮᱵᱚᱱ ᱞᱟᱦᱟ ᱪᱟᱞᱟᱜᱼᱟ᱾ ᱟᱨ ᱛᱮᱥᱟᱨᱟᱜ ᱡᱤᱱᱤᱥ, ᱟᱢ ᱡᱩᱫᱤ ᱫᱷᱚᱨᱚᱢ ᱠᱟᱹᱢᱤᱢ ᱠᱟᱹᱢᱤᱭᱟ, ᱚᱱᱟ ᱫᱷᱚᱨᱚᱢ ᱠᱟᱹᱢᱤ ᱨᱮᱫᱚ ᱥᱮ ᱫᱷᱚᱨᱚᱢ ᱠᱟᱹᱢᱤ ᱞᱟᱹᱜᱤᱫ ᱫᱚ ᱟᱞᱚ ᱜᱮᱢ ᱵᱟᱹᱰᱟᱹᱭᱚᱜᱼᱟ᱾ ᱟᱫᱚᱧ ᱟᱥᱚᱜ ᱠᱟᱱᱟ ᱛᱮᱦᱮᱧᱟᱜ ᱱᱚᱣᱟ ᱠᱟᱛᱷᱟ ᱛᱮ ᱤᱥᱥᱚᱨ ᱵᱟᱵᱟ ᱟᱵᱚ ᱡᱚᱛᱚ ᱠᱚᱭ ᱪᱮᱫ ᱟᱠᱟᱫ ᱵᱚᱱᱟ, ᱟᱵᱚ ᱥᱚᱸᱜᱮ ᱮ ᱜᱟᱞᱢᱟᱨᱟᱣ ᱟᱠᱟᱫᱟ᱾ ᱟᱨ ᱛᱮᱦᱮᱧ ᱱᱚᱣᱟ ᱠᱟᱛᱷᱟ ᱛᱮ ᱟᱵᱚ ᱵᱷᱚᱨ ᱵᱚᱱ ᱧᱟᱢ ᱟᱠᱟᱫᱟ᱾ ᱫᱮᱞᱟ ᱵᱚᱱ ᱠᱚᱭ ᱡᱚᱝᱟ, ᱡᱮᱢᱚᱱ ᱤᱥᱥᱚᱨ ᱵᱟᱵᱟᱭ ᱜᱚᱲᱚ ᱟᱵᱚᱱ, ᱱᱤᱫᱷᱟᱹᱱ ᱢᱚᱱ ᱟᱛᱮ ᱫᱷᱚᱨᱚᱢ ᱠᱟᱹᱢᱤ ᱨᱮ ᱞᱟᱦᱟ ᱥᱮᱫ ᱵᱚᱱ ᱞᱟᱦᱟ ᱪᱟᱞᱟᱜ ᱟᱨ ᱤᱥᱥᱚᱨᱟᱜ ᱨᱟᱡᱽ ᱨᱮ ᱟᱵᱚ ᱵᱚᱱ ᱞᱟᱦᱟ ᱥᱮᱫ ᱵᱚᱱ ᱞᱟᱦᱟ ᱪᱟᱞᱟᱣ ᱤᱫᱤ ᱫᱟᱲᱮᱭᱟᱜ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱜᱩᱱ ᱢᱟᱱᱟᱣ ᱡᱚᱦᱟᱨ ᱟᱢ ᱠᱟᱱᱟᱞᱮ ᱯᱨᱚᱵᱷᱩ, ᱛᱮᱦᱮᱧᱟᱜ ᱱᱚᱣᱟ ᱫᱤᱱ ᱞᱟᱹᱜᱤᱫ ᱛᱮ ᱟᱨ ᱢᱤᱫ ᱫᱚᱢ ᱟᱢᱟᱜ ᱥᱚᱥᱛᱚᱨ ᱨᱮᱱᱟᱝ ᱠᱟᱛᱷᱟ ᱠᱚᱢ ᱪᱮᱫ ᱟᱫ ᱞᱮᱭᱟ ᱯᱨᱚᱵᱷᱩ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱥᱟᱨᱦᱟᱣ ᱢᱮ ᱠᱟᱱᱟᱞᱮ ᱥᱮᱨᱢᱟ ᱵᱟᱵᱟ, ᱟᱢ ᱫᱚ ᱟᱢᱟᱜ ᱢᱚᱱᱮ ᱚᱱᱛᱚᱨ ᱨᱮᱱᱟᱝ ᱡᱤᱱᱤᱥ ᱟᱞᱮ ᱢᱟᱱᱣᱟ ᱠᱚ ᱛᱟᱞᱟᱨᱮ ᱥᱚᱫᱚᱨ ᱞᱟᱹᱜᱤᱫ ᱟᱢᱟᱜ ᱠᱟᱛᱷᱟᱢ ᱮᱢ ᱟᱠᱟᱣᱟᱫ ᱞᱮ, ᱚᱱᱟ ᱞᱟᱹᱜᱤᱫ ᱛᱮ ᱟᱹᱰᱤ ᱛᱮᱫ ᱟᱹᱰᱤ ᱟᱭᱢᱟ ᱥᱟᱨᱦᱟᱣ᱾ ᱮ ᱯᱨᱚᱵᱷᱩ, ᱟᱢᱟᱜ ᱥᱚᱱᱚᱛ ᱯᱩᱛᱷᱤ, ᱟᱢᱟᱜ ᱥᱚᱱᱚᱛ ᱠᱟᱛᱷᱟ ᱵᱟᱭᱵᱮᱞ ᱞᱟᱹᱜᱤᱫ ᱛᱮ ᱞᱮ ᱥᱟᱨᱦᱟᱣᱮᱫ ᱢᱮ ᱠᱟᱱᱟ᱾ ᱟᱨ ᱚᱸᱰᱮ ᱠᱷᱚᱱ ᱡᱟᱦᱟᱱᱟᱜ ᱜᱮ ᱟᱞᱮ ᱞᱮ ᱪᱮᱫ ᱮᱫ ᱠᱟᱱ, ᱚᱱᱟ ᱞᱟᱹᱜᱤᱫ ᱞᱮ ᱥᱟᱨᱦᱟᱣᱮᱫ ᱢᱮ ᱠᱟᱱᱟ᱾ ᱮ ᱥᱚᱱᱚᱛ ᱡᱤᱣ, ᱟᱞᱮᱢ ᱪᱮᱫ ᱟᱞᱮ ᱠᱟᱱᱟ, ᱚᱱᱟ ᱞᱟᱹᱜᱤᱫ ᱛᱮᱞᱮ ᱥᱟᱨᱦᱟᱣᱮᱫ ᱢᱮ ᱠᱟᱱᱟ᱾ ᱟᱢᱟᱜ ᱥᱚᱱᱚᱛ ᱠᱟᱛᱷᱟ ᱞᱮᱠᱟ ᱫᱷᱟᱨᱟᱛᱮ ᱡᱮᱢᱚᱱ ᱞᱮ ᱛᱟᱲᱟᱢ ᱫᱟᱲᱮᱭᱟᱜ, ᱚᱱᱟ ᱞᱟᱹᱜᱤᱫ ᱮᱢ ᱜᱚᱲᱚ ᱟᱞᱮᱭᱟ᱾ ᱟᱞᱮ ᱨᱮᱢ ᱫᱟᱭᱟᱣ ᱟᱠᱟᱱ, ᱟᱞᱮ ᱨᱮᱢ ᱢᱟᱭᱟᱣ ᱟᱠᱟᱱ ᱯᱨᱚᱵᱷᱩ, ᱚᱱᱟ ᱞᱟᱹᱜᱤᱫ ᱛᱮᱞᱮ ᱥᱟᱨᱦᱟᱣᱮᱫ ᱢᱮ ᱠᱟᱱᱟ᱾ ᱮᱱᱛᱮ ᱥᱟᱹᱨᱤᱜᱮ ᱯᱨᱚᱵᱷᱩ, ᱟᱞᱮᱭᱟᱜ ᱫᱷᱚᱨᱚᱢ ᱠᱟᱹᱢᱤ ᱦᱚᱛᱮ ᱛᱮᱫᱚ ᱟᱞᱮ ᱫᱚ ᱚᱱᱟ ᱡᱟᱭᱡᱩᱜᱽ ᱡᱤᱭᱚᱱ ᱨᱮᱫᱚ ᱚᱦᱚᱞᱮ ᱵᱚᱞᱚ ᱠᱚᱜᱼᱟ᱾ ᱮᱠᱮᱱ ᱟᱞᱮ ᱨᱮᱢ ᱫᱟᱭᱟᱣ ᱟᱠᱟᱱ ᱠᱟᱨᱚᱱ ᱛᱮᱜᱮ ᱯᱨᱚᱵᱷᱩ, ᱛᱮᱦᱮᱧ ᱟᱞᱮ ᱫᱚ ᱚᱱᱟ ᱟᱢᱟᱜ ᱨᱟᱡᱽ ᱨᱮᱞᱮ ᱵᱚᱞᱚ ᱫᱟᱲᱮᱭᱟᱜ ᱠᱟᱱᱟ, ᱟᱢᱨᱮᱱ ᱜᱤᱫᱽᱨᱟᱹ ᱦᱩᱭᱩᱜ ᱨᱮᱱᱟᱜ ᱮᱠᱛᱤᱭᱟᱹᱨ ᱞᱮ ᱧᱟᱢᱮᱫ ᱠᱟᱱᱟ᱾ ᱮ ᱯᱨᱚᱵᱷᱩ, ᱞᱮ ᱱᱮᱦᱚᱨᱟᱢ ᱠᱟᱱᱟ, ᱡᱮᱢᱚᱱ ᱱᱤᱫᱷᱟᱹᱱ ᱥᱟᱞᱟᱜ ᱟᱞᱮ ᱫᱚ ᱟᱢᱟᱜ ᱰᱟᱦᱟᱨ ᱨᱮᱞᱮ ᱛᱟᱲᱟᱢ ᱤᱫᱤ᱾ ᱮ ᱯᱨᱚᱵᱷᱩ, ᱜᱚᱲᱚ ᱟᱞᱮ ᱢᱮ, ᱡᱮᱢᱚᱱ ᱟᱞᱮᱭᱟᱜ ᱫᱷᱚᱨᱚᱢ ᱠᱟᱹᱢᱤ ᱨᱮᱫᱚ ᱟᱞᱚ ᱞᱮ ᱵᱟᱹᱰᱟᱹᱭᱚᱜ, ᱵᱤᱪᱠᱚᱢ ᱱᱤᱫᱷᱟᱹᱱ ᱥᱟᱞᱟᱜ ᱟᱞᱮ ᱫᱚ ᱫᱷᱚᱨᱚᱢ ᱠᱟᱹᱢᱤ ᱨᱮᱞᱮ ᱞᱟᱦᱟ ᱪᱟᱞᱟᱣ ᱤᱫᱤ ᱫᱟᱲᱮᱭᱟᱜ, ᱚᱱᱟ ᱞᱟᱹᱜᱤᱫ ᱮᱢ ᱜᱚᱲᱚ ᱟᱞᱮᱭᱟ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱱᱮᱦᱚᱨ ᱠᱚᱭᱡᱚᱜ ᱡᱤᱥᱩ ᱢᱟᱹᱥᱤ ᱧᱩᱛᱩᱢ ᱛᱮ ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ᱾ ᱴᱷᱤᱠ ᱜᱮᱭᱟ, ᱟᱥᱚᱜ ᱠᱟᱹᱱᱟᱹᱧ ᱤᱥᱚᱨ ᱵᱟᱵᱟ ᱟᱯᱮ ᱡᱚᱛᱚ ᱠᱚ ᱥᱚᱸᱜᱮ ᱮ ᱜᱟᱞᱢᱟᱨᱟᱣ ᱟᱠᱟᱫᱟ᱾ ᱡᱚᱛᱚ ᱠᱚ ᱡᱚᱦᱟᱨ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ, ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ, ᱥᱚᱱᱚᱛᱮ ᱵᱚᱱ ᱠᱟᱱᱫᱚᱨ ᱠᱚ ᱛᱟᱭ ᱛᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾